ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚ ᱠᱳᱞᱠᱟᱛᱟ ᱨᱮᱱᱟᱜ ᱱᱤᱭᱩ ᱴᱟᱣᱩᱱ ᱤᱧ ᱦᱮᱡ ᱟᱠᱟᱱᱟ᱾ ᱱᱤᱭᱩ ᱴᱟᱣᱩᱱ ᱨᱮ ᱦᱮᱡ ᱠᱟᱛᱮ ᱱᱚᱝᱠᱟᱱ ᱦᱚᱲ ᱥᱟᱞᱟᱜ ᱤᱧ ᱧᱟᱯᱟᱢ ᱟᱠᱟᱱᱟ, ᱡᱟᱦᱟᱸᱭ ᱫᱚ ᱦᱚᱭᱛᱳ ᱢᱮᱱᱛᱮ ᱥᱮ ᱞᱟᱹᱭ ᱛᱮᱫᱚ ᱵᱟᱵᱚᱱ ᱯᱟᱹᱛᱭᱟᱹᱜᱼᱟ, ᱢᱮᱱᱠᱷᱟᱱ ᱟᱵᱚ ᱥᱟᱶᱛᱟ ᱨᱮ, ᱟᱵᱚ ᱥᱚᱢᱟᱡᱽ ᱨᱮ ᱩᱱᱤ ᱫᱚ ᱟᱹᱰᱤ ᱢᱟᱨᱟᱝ ᱦᱩᱫᱟᱹ ᱨᱮ ᱩᱱᱤ ᱦᱚᱲᱮ ᱠᱟᱹᱢᱤ ᱠᱟᱱ ᱛᱟᱦᱮᱸᱫ᱾ ᱟᱵᱚ ᱥᱚᱢᱟᱡᱽ ᱨᱮᱭᱟᱜ ᱫᱚ ᱵᱟᱝᱜᱮ, ᱥᱚᱨᱠᱟᱨᱤ ᱦᱩᱫᱟᱹ ᱨᱮ ᱡᱟᱦᱟᱸᱭ ᱛᱟᱦᱮᱸ ᱠᱟᱱᱟᱭ, ᱩᱱᱤ ᱫᱚ ᱦᱩᱭᱩᱜ ᱠᱟᱱᱟᱭ ᱢᱟᱱᱚᱛᱟᱱ ᱜᱚᱢᱠᱮ, ᱢᱟ ᱡᱚᱦᱟᱨ ᱜᱮ᱾ ᱡᱚᱦᱟᱨ᱾ ᱮᱱᱠᱷᱟᱱ ᱟᱹᱵᱤᱱᱟᱜ, ᱢᱟᱱᱚᱛᱟᱱ ᱜᱚᱢᱠᱮ, ᱢᱟ ᱡᱚᱦᱟᱨ ᱜᱮ᱾ ᱡᱚᱦᱟᱨ᱾ ᱮᱱᱠᱷᱟᱱ ᱟᱹᱵᱤᱱᱟᱜ ᱩᱯᱨᱩᱢ ᱫᱚ ᱟᱹᱵᱤᱱ ᱛᱮᱜᱮ ᱞᱟᱹᱭ ᱵᱤᱱ, ᱫᱤᱥᱩᱣᱟᱹ ᱠᱚ ᱞᱟᱹᱭ ᱟᱠᱚ ᱵᱤᱱ᱾ ᱮᱱᱠᱷᱟᱱ ᱚᱠᱟ ᱦᱩᱫᱟᱹ ᱨᱮᱵᱤᱱ ᱛᱟᱦᱮᱸ ᱠᱟᱱᱟ, ᱚᱱᱟ ᱱᱟᱥᱮᱱᱟᱜ ᱞᱟᱹᱭ ᱟᱠᱚ ᱵᱤᱱ, ᱤᱱᱟᱹ ᱛᱟᱭᱚᱢ ᱜᱟᱞᱢᱟᱨᱟᱣ ᱞᱟᱝ ᱮᱦᱚᱵᱟ᱾ ᱟᱹᱰᱤ ᱥᱟᱨᱦᱟᱣ, ᱥᱚᱨᱮᱱ ᱵᱟᱹᱵᱩ, ᱟᱨ ᱥᱟᱱᱟᱢ ᱫᱮᱥ ᱫᱤᱥᱚᱢ ᱱᱤᱭᱩᱡᱽ ᱨᱤᱱ ᱧᱮᱧᱮᱞᱤᱭᱟᱹ ᱠᱚ᱾ ᱟᱹᱞᱤᱧ ᱫᱚ ᱥᱚᱝᱠᱚᱨ ᱢᱟᱨᱰᱤ, ᱟᱹᱛᱩ ᱛᱟᱹᱞᱤᱧ ᱫᱚ ᱡᱟᱢᱥᱚᱞ, ᱢᱩᱥᱟᱵᱚᱱᱤ, ᱡᱷᱟᱲᱠᱷᱚᱸᱰ᱾ ᱟᱨ ᱟᱹᱞᱤᱧ ᱫᱚ ᱱᱤᱛᱚᱜ ᱱᱤᱭᱩ ᱴᱟᱣᱩᱱ ᱨᱮ ᱢᱮᱱᱟᱜ ᱞᱤᱧᱟ᱾ ᱟᱹᱞᱤᱧ ᱫᱚ ᱮᱭᱟᱨᱯᱳᱨᱴᱥ ᱚᱛᱷᱚᱨᱤᱴᱤ ᱚᱯᱷ ᱤᱱᱰᱤᱭᱟ ᱨᱮᱞᱤᱧ ᱪᱟᱹᱠᱨᱤ ᱛᱟᱦᱮᱸᱫ᱾ ᱟᱹᱞᱤᱧ ᱫᱚ ᱯᱨᱚᱛᱷᱚᱢ ᱥᱟᱱᱛᱟᱲ ᱱᱚᱣᱟ ᱪᱟᱹᱠᱨᱤ ᱨᱮᱫᱚ ᱞᱤᱧ ᱵᱚᱞᱚ ᱞᱮᱱ ᱛᱟᱵᱚᱱᱟ ᱮᱡ ᱮ ᱠᱞᱟᱥ 1 ᱚᱯᱷᱤᱥᱟᱨ, ᱟᱨ ᱞᱤᱧ ᱨᱤᱴᱟᱭᱟᱨ ᱟᱠᱟᱱᱟ ᱮᱡ GM air traffic management New Delhi ᱠᱷᱚᱱ, ᱡᱟᱦᱟᱸ ᱨᱮ ᱟᱵᱚᱭ ᱥᱤᱵᱤᱞ ᱮᱵᱷᱤᱭᱮᱥᱚᱱ ᱢᱤᱱᱤᱥᱴᱟᱨ ᱫᱩᱲᱩᱵ ᱟᱭ, ᱚᱱᱟ ᱵᱤᱞᱰᱤᱝ ᱠᱷᱚᱱ ᱜᱮ ᱤᱧᱟᱹᱜ ᱚᱯᱷᱤᱥ ᱫᱚ 6 ᱥᱮᱨᱢᱟ ᱚᱸᱰᱮᱧ ᱛᱟᱦᱮᱸ ᱠᱟᱱᱟ, ᱚᱸᱰᱮ ᱠᱷᱚᱱ ᱜᱤᱧ ᱨᱤᱴᱟᱭᱟᱨ ᱟᱠᱟᱱᱟ 2023 ᱨᱮ᱾ ᱢᱟᱱᱮ GM ᱢᱟᱱᱮ ᱡᱮᱱᱟᱨᱮᱞ ᱢᱮᱱᱮᱡᱟᱨ? General manager. ᱢᱟᱱᱮ ᱟᱵᱚ ᱥᱟᱶᱛᱟ ᱨᱮᱱ ᱥᱮ ᱟᱵᱚ ᱥᱟᱱᱛᱟᱲ ᱫᱚ ᱯᱟᱞᱮ ᱯᱩᱭᱞᱩ ᱟᱹᱵᱤᱱ ᱜᱮᱵᱤᱱ ᱛᱟᱦᱮᱸ ᱠᱟᱱᱟ᱾ ᱯᱩᱭᱞᱩ ᱱᱚᱣᱟ ᱰᱤᱯᱟᱨᱴᱢᱮᱱᱴ ᱨᱮᱫᱚ ᱯᱨᱚᱛᱷᱚᱢ ᱤᱧ ᱵᱮᱱᱟᱣ ᱟᱠᱟᱱᱟ᱾ ᱢᱮᱱᱠᱷᱟᱱ ᱟᱵᱚᱨᱮᱱ ᱩᱨᱟᱸᱣ ᱦᱚᱲ ᱠᱚᱫᱚ ᱟᱹᱰᱤ ᱞᱟᱦᱟ ᱠᱷᱚᱱ ᱜᱮ ᱢᱮᱱᱟᱜ ᱠᱚᱣᱟ᱾ ᱢᱟᱱᱮ ᱟᱹᱰᱤ ᱞᱟᱦᱟ ᱠᱷᱚᱱ ᱱᱚᱣᱟ ᱦᱩᱫᱟᱹ ᱨᱮᱠᱚ ᱛᱟᱦᱮᱸ ᱠᱟᱱᱟ᱾ ᱦᱳᱭ, ᱤᱧ ᱞᱟᱦᱟᱛᱮ ᱠᱤᱱ ᱛᱟᱦᱮᱸ ᱠᱟᱱᱟ ᱮᱯᱷ ᱛᱤᱜᱜᱟ ᱥᱟᱨ ᱛᱤᱠᱤᱱ, ᱣᱤᱞᱤᱭᱟᱢ ᱢᱤᱧ ᱥᱟᱦᱮᱵ ᱛᱤᱠᱤᱱ, ᱚᱨᱤᱛ ᱥᱴᱮᱯᱷᱟᱱ ᱮᱠᱟ, ᱟᱞᱮ ᱫᱚ ᱢᱤᱫ ᱫᱷᱟᱣ ᱛᱮᱞᱮ ᱵᱚᱞᱚ ᱞᱮᱱᱟ᱾ ᱛᱚ ᱥᱟᱱᱛᱟᱲ ᱫᱚ ᱟᱹᱞᱤᱧ ᱯᱨᱚᱛᱷᱚᱢ ᱱᱟᱜ ᱞᱤᱧ ᱵᱚᱞᱚ ᱞᱮᱱᱟ ᱱᱚᱣᱟ ᱨᱮ ᱛᱟᱵᱚᱱ᱾ ᱟᱨ ᱤᱧ ᱛᱟᱭᱚᱢ ᱨᱮᱫᱚ ᱟᱨᱦᱚᱸ ᱯᱮᱭᱟ ᱯᱩᱱᱭᱟᱹ ᱠᱚᱲᱟ ᱠᱚ ᱦᱮᱱᱟᱜ ᱠᱚᱣᱟ, ᱟᱨ ᱠᱩᱲᱤ ᱜᱤᱫᱽᱨᱟᱹ ᱠᱚ ᱢᱤᱫᱴᱟᱝ ᱠᱩᱲᱤ ᱜᱤᱫᱽᱨᱟᱹ ᱢᱮᱱᱟᱭᱟ᱾ ᱟᱪᱪᱷᱟ, ᱩᱱᱠᱩ ᱱᱟᱦᱟᱜ ᱢᱮᱱᱟᱜ ᱠᱚᱣᱟ airport authority. Airport Authority of India, air traffic management ᱨᱮ᱾ ᱟᱪᱪᱷᱟ, ᱟᱪᱪᱷᱟ, ᱟᱞᱟᱝ ᱛᱮᱦᱮᱧ ᱫᱚᱞᱟᱝ ᱜᱟᱞᱢᱟᱨᱟᱣᱟ ᱱᱚᱜᱼᱚᱭ ᱡᱮ ᱦᱚᱞᱟ ᱪᱮ ᱢᱟᱦᱫᱮᱨ 12/6/2025 ᱦᱤᱞᱳᱜ ᱡᱟᱦᱟᱸ ᱩᱰᱟᱹᱱ ᱜᱟᱹᱰᱤ, ᱟᱯᱮ ᱢᱟ ᱚᱱᱟ ᱛᱷᱚᱠ ᱨᱮᱱ ᱦᱚᱲ ᱠᱟᱱᱟ ᱛᱚᱯᱮ, ᱮᱱᱠᱷᱟᱱ ᱚᱱᱟᱜᱮ ᱠᱩᱠᱞᱤ ᱨᱟᱠᱟᱵ ᱠᱟᱱᱟ, ᱟᱯᱮ ᱫᱚ ᱚᱱᱟ ᱤᱫᱤ ᱠᱟᱛᱮ, ᱩᱰᱟᱹᱱ ᱜᱟᱹᱰᱤ ᱤᱫᱤ ᱠᱟᱛᱮ ᱱᱟᱯᱟᱭ ᱥᱟᱺᱦᱤᱡ ᱯᱮ ᱞᱟᱹᱭ ᱫᱟᱲᱮᱭᱟᱜᱼᱟ᱾ ᱱᱚᱜᱼᱚᱭ ᱡᱮ ᱟᱦᱢᱮᱫᱟᱵᱟᱫᱽ ᱨᱮ ᱚᱸᱰᱮ ᱡᱟᱦᱟᱸ ᱦᱟᱣᱟᱭ ᱡᱟᱦᱟᱡᱽ, ᱩᱰᱟᱹᱱ ᱜᱟᱹᱰᱤ ᱡᱟᱦᱟᱸ ᱨᱟᱠᱟᱵ ᱠᱟᱱ ᱛᱟᱦᱮᱸᱫ, ᱤᱱᱟᱹ ᱯᱚᱨᱮ ᱜᱮ ᱠᱨᱮᱥ ᱮᱱᱟ᱾ ᱤᱱᱟᱹ ᱠᱨᱮᱥ ᱮᱱᱟ ᱢᱟᱱᱮ ᱫᱚ ᱧᱩᱨ ᱮᱱᱟ᱾ ᱮᱱᱠᱷᱟᱱ ᱱᱚᱣᱟ ᱧᱩᱨ ᱧᱮᱞᱛᱮ ᱫᱤᱥᱚᱢ ᱦᱚᱲ, ᱢᱟᱱᱮ ᱯᱩᱨᱟᱹ ᱣᱟᱨᱞᱰ ᱨᱮᱱ ᱦᱚᱲ ᱠᱚ ᱵᱚᱛᱚᱨ ᱠᱚ ᱟᱹᱭᱠᱟᱹᱣ ᱠᱟᱜᱼᱟ᱾ ᱮᱱᱠᱷᱟᱱ ᱪᱮᱫ ᱞᱮᱠᱟᱨᱮ ᱱᱚᱣᱟ ᱜᱷᱚᱴᱚᱱ ᱦᱩᱭᱮᱱᱟ, ᱚᱱᱟ ᱡᱟᱦᱟᱱᱟᱜ ᱟᱹᱵᱤᱱ ᱴᱷᱮᱱ ᱚᱱᱠᱟᱱ ᱡᱤᱱᱤᱥ ᱠᱚ ᱢᱮᱱᱟᱜᱼᱟ, ᱚᱱᱠᱟᱱ ᱟᱭᱰᱤᱭᱟ ᱢᱮᱱᱟᱜᱼᱟ, ᱪᱮᱫ ᱞᱮᱠᱟᱨᱮ ᱱᱚᱣᱟ ᱦᱩᱭ ᱫᱟᱲᱮᱭᱟᱜᱼᱟ, ᱱᱚᱣᱟ ᱠᱨᱮᱥ ᱪᱮᱫ ᱞᱮᱠᱟᱨᱮ ᱠᱨᱮᱥ ᱮᱱᱟ? ᱟᱹᱰᱤ ᱵᱮᱥ ᱠᱩᱠᱞᱤ ᱠᱟᱱᱟ ᱵᱟᱹᱵᱩ᱾ ᱡᱚᱛᱚ ᱠᱷᱚᱱ ᱞᱟᱦᱟᱛᱮ ᱟᱹᱰᱤ ᱫᱩᱠ ᱨᱮᱭᱟᱜ ᱠᱟᱛᱷᱟ ᱠᱟᱱᱟ, ᱱᱚᱣᱟ ᱮᱭᱟᱨ ᱤᱱᱰᱤᱭᱟ 171 ᱡᱟᱦᱟᱸ ᱟᱦᱢᱮᱫᱟᱵᱟᱫᱽ ᱠᱷᱚᱱ ᱞᱚᱱᱰᱚᱱ ᱜᱮᱴᱣᱤᱠ ᱪᱟᱞᱟᱜ ᱠᱟᱱ ᱛᱟᱦᱮᱸᱫ, 2 ᱢᱤᱱᱤᱴ ᱵᱷᱤᱛᱨᱤ ᱛᱮᱜᱮ ᱰᱤᱯᱟᱨᱪᱟᱨ ᱯᱚᱨᱮ ᱱᱚᱣᱟ ᱠᱨᱮᱥ ᱮᱱᱟ᱾ ᱛᱚ ᱡᱟᱦᱟᱸ ᱛᱤᱱᱟᱹᱜ ᱜᱮ ᱵᱚᱸᱜᱟ ᱛᱟᱞᱟ ᱟᱠᱟᱱ ᱟᱵᱚᱨᱤᱱ ᱯᱮᱥᱮᱧᱡᱟᱨ ᱠᱚ, ᱩᱱᱠᱩ ᱞᱟᱹᱜᱤᱫ ᱡᱟᱦᱮᱨ ᱟᱭᱳ ᱢᱟᱨᱟᱝ ᱵᱩᱨᱩ ᱴᱷᱮᱱ ᱤᱧ ᱱᱮᱦᱚᱨᱚᱜᱼᱟ ᱡᱮ ᱦᱟᱱᱟ ᱯᱩᱨᱤ ᱨᱮ ᱦᱟᱱᱟ ᱯᱩᱨᱤ ᱨᱮ ᱡᱮᱢᱚᱱ ᱱᱟᱭᱛᱮ ᱱᱟᱯᱟᱭ ᱛᱮ ᱡᱮᱢᱚᱱ ᱠᱚ ᱛᱟᱦᱮᱱ ᱛᱟᱵᱚᱱ ᱢᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱚᱣᱟ ᱮᱭᱟᱨᱠᱨᱟᱯᱷᱴ ᱛᱮ ᱡᱟᱦᱟᱸ ᱟᱵᱚ ᱵᱚᱱ ᱦᱮᱡ ᱥᱮᱱᱚᱜ ᱠᱟᱱᱟ, ᱱᱚᱣᱟ ᱫᱚ ᱡᱚᱛᱚ ᱠᱷᱚᱱ ᱥᱮᱯᱷᱮᱥᱴ ᱢᱳᱰ ᱚᱯᱷ ᱡᱟᱨᱱᱤ ᱵᱚᱱ ᱢᱮᱱ ᱫᱟᱲᱮᱭᱟᱜᱼᱟ᱾ ᱟᱹᱰᱤ ᱨᱮᱭᱟᱨ ᱜᱮ ᱮᱠᱥᱤᱰᱮᱱᱴ ᱱᱚᱝᱠᱟ ᱫᱚ ᱦᱩᱭᱩᱜᱼᱟ᱾ ᱮᱱᱠᱷᱟᱱ ᱪᱮᱫ ᱞᱮᱠᱟᱨᱮ ᱦᱩᱭᱮᱱᱟ? ᱦᱳᱭ, ᱱᱚᱣᱟ ᱫᱚ ᱢᱤᱫᱴᱟᱝ ᱥᱚᱢᱵᱷᱟᱵᱚᱱᱟ ᱜᱮᱞᱟᱝ ᱢᱮᱱ ᱫᱟᱲᱮᱭᱟᱜᱼᱟ ᱱᱟᱦᱟᱜ᱾ ᱡᱟᱦᱟᱸ ᱛᱤᱱᱟᱹᱜ ᱜᱮ ᱞᱟᱦᱟᱛᱮ ᱡᱟᱦᱟᱸ ᱛᱤᱱᱟᱹᱜ ᱮᱠᱥᱤᱰᱮᱱᱴ ᱠᱚ ᱦᱩᱭ ᱟᱠᱟᱱᱟ, ᱚᱱᱟ ᱠᱚ ᱡᱟᱦᱟᱸ ᱯᱟᱲᱦᱟᱣ ᱟᱠᱟᱫᱟᱹᱧ ᱟᱨ ᱡᱟᱦᱟᱸ ᱤᱧᱟᱹᱜ ᱮᱠᱥᱯᱤᱨᱤᱭᱮᱱᱥ, 33-34 ᱵᱚᱪᱷᱚᱨ ᱱᱚᱣᱟ ᱰᱤᱯᱟᱨᱴᱢᱮᱱᱴ ᱨᱮ ᱡᱟᱦᱟᱸᱧ ᱛᱟᱦᱮᱸ ᱟᱠᱟᱱᱟ, ᱚᱱᱟᱨᱮ ᱱᱤᱭᱟᱹᱜᱤᱧ ᱢᱮᱱ ᱫᱟᱲᱮᱭᱟᱜᱼᱟ, ᱱᱚᱣᱟ ᱫᱚ ᱵᱟᱨᱭᱟ ᱭᱟ ᱯᱮᱭᱟ ᱨᱚᱠᱚᱢ ᱛᱮ ᱮᱠᱥᱤᱰᱮᱱᱴ ᱦᱩᱭ ᱫᱟᱲᱮᱭᱟᱜᱼᱟ᱾ ᱢᱤᱫᱴᱟᱝ ᱫᱚ ᱡᱩᱫᱤ ᱥᱟᱰᱮᱱᱞᱤ ᱯᱷᱞᱚᱠ ᱚᱯᱷ ᱵᱟᱨᱰ, ᱢᱟᱱᱮ ᱟᱹᱰᱤᱜᱟᱱ ᱪᱮᱬᱮ ᱪᱤᱯᱨᱩᱫ ᱠᱚ ᱡᱩᱫᱤ ᱢᱤᱫ ᱫᱷᱟᱣ ᱛᱮ ᱚᱱᱟ ᱵᱟᱱᱟᱨ ᱤᱧᱡᱤᱱ ᱨᱮ, ᱚᱱᱟ ᱵᱟᱨᱭᱟ ᱤᱧᱡᱤᱱ, ᱱᱚᱣᱟ ᱡᱟᱦᱟᱡᱽ ᱨᱮᱫᱚ ᱵᱟᱨᱭᱟ ᱤᱧᱡᱤᱱ ᱢᱮᱱᱟᱜᱼᱟ᱾ ᱵᱳᱭᱤᱝ 787 ᱰᱨᱤᱢ ᱞᱟᱭᱱᱟᱨ ᱨᱮᱫᱚ ᱵᱟᱨᱭᱟ ᱤᱧᱡᱤᱱ ᱢᱮᱱᱟᱜᱼᱟ᱾ ᱟᱪᱪᱷᱟ, ᱮᱴᱟᱜᱟᱜ ᱨᱮᱫᱚ ᱵᱟᱨᱭᱟ ᱵᱟᱭ ᱛᱟᱦᱮᱱᱟ ᱥᱮ? ᱵᱟᱨᱭᱟ ᱜᱮ ᱢᱳᱥᱴᱞᱤ ᱱᱤᱛᱚᱜ ᱫᱚ ᱡᱟᱦᱟᱸ ᱛᱤᱱᱟᱹᱜ ᱜᱮ ᱞᱮᱴᱮᱥᱴ ᱵᱮᱱᱟᱜ ᱠᱟᱱᱟ᱾ ᱡᱟᱦᱟᱡᱽ ᱮᱭᱟᱨᱵᱟᱥ, ᱢᱟᱱᱮ ᱯᱩᱨᱟᱹ ᱣᱟᱨᱞᱰ ᱨᱮ ᱮᱭᱟᱨᱵᱟᱥ ᱟᱨ ᱵᱳᱭᱤᱝ ᱱᱩᱠᱤᱱ ᱜᱮ ᱵᱟᱨᱭᱟ ᱠᱳᱢᱯᱟᱱᱤ ᱦᱮᱱᱟᱜ ᱠᱤᱱᱟ ᱡᱟᱦᱟᱸᱭ ᱯᱮᱥᱮᱧᱡᱟᱨ ᱡᱟᱦᱟᱡᱽ ᱠᱚ ᱵᱮᱱᱟᱣᱟ᱾ ᱟᱨ ᱱᱚᱣᱟ ᱵᱳᱭᱤᱝ 787 ᱫᱚ ᱯᱨᱚᱛᱷᱚᱢ ᱵᱟᱨ ᱱᱟᱦᱟᱜ ᱱᱚᱣᱟ 2004 ᱥᱮᱫ ᱱᱚᱣᱟ ᱠᱚ ᱟᱬᱜᱚ ᱞᱮᱜᱼᱟ ᱯᱮᱥᱮᱧᱡᱟᱨ᱾ ᱟᱵᱚ ᱵᱷᱟᱨᱚᱛ ᱨᱮ 2013 ᱟᱨ 14 ᱨᱮᱵᱚᱱ ᱧᱟᱢ ᱞᱮᱜᱼᱟ᱾ ᱱᱚᱣᱟ ᱡᱟᱦᱟᱡᱽ ᱫᱚ ᱯᱟᱞᱮᱫ 2013 ᱨᱮᱭᱟᱜ ᱠᱟᱱᱟ᱾ ᱛᱚ ᱯᱨᱚᱛᱷᱚᱢ ᱱᱟᱦᱟᱜ ᱯᱩᱨᱟᱹ ᱣᱟᱨᱞᱰ ᱨᱮ ᱱᱚᱣᱟ ᱯᱨᱚᱛᱷᱚᱢ ᱵᱳᱭᱤᱝ 787 ᱰᱨᱤᱢ ᱞᱟᱭᱱᱟᱨ ᱱᱚᱰᱮ ᱱᱟᱦᱟᱜ ᱮᱠᱥᱤᱰᱮᱱᱴ ᱦᱩᱭ ᱟᱠᱟᱱᱟ᱾ ᱢᱚᱴᱟᱢᱩᱴᱤ ᱟᱵᱚ ᱡᱟᱦᱟᱸ ᱛᱤᱱᱟᱹᱜ ᱜᱮ ᱫᱩᱱᱤᱭᱟᱹ ᱨᱮ ᱮᱭᱟᱨᱞᱟᱭᱤᱱ ᱠᱚ ᱢᱮᱱᱟᱜᱼᱟ, ᱠᱚᱢ ᱯᱚᱠᱠᱷᱮ 1200 ᱜᱟᱱ ᱵᱳᱭᱤᱝ 787 ᱱᱚᱣᱟ ᱮᱭᱟᱨ ᱥᱯᱮᱥ ᱨᱮ ᱩᱰᱟᱹᱜ ᱠᱟᱱᱟ᱾ ᱰᱤᱯᱷᱟᱨᱮᱱᱴ ᱮᱭᱟᱨᱞᱟᱭᱤᱱ, ᱡᱟᱯᱟᱱ ᱮᱭᱟᱨᱞᱟᱭᱤᱱ ᱦᱩᱭᱱᱟ, ᱥᱤᱝᱜᱟᱯᱩᱨ ᱮᱭᱟᱨᱞᱟᱭᱤᱱ ᱦᱩᱭᱱᱟ, ᱮᱭᱟᱨ ᱤᱱᱰᱤᱭᱟ ᱦᱩᱭᱱᱟ, ᱱᱤᱨᱜᱷᱟᱹᱛ ᱱᱚᱝᱠᱟ ᱣᱟᱨᱞᱰ ᱨᱮᱱ ᱤᱛᱷᱳᱯᱤᱭᱟᱱ ᱮᱭᱟᱨᱞᱟᱭᱤᱱ ᱦᱩᱭᱱᱟ, ᱱᱩᱠᱩᱣᱟᱜ ᱱᱚᱣᱟ ᱵᱳᱭᱤᱝ 787 ᱦᱮᱱᱟᱜᱼᱟ᱾ ᱛᱚ ᱱᱚᱣᱟ ᱞᱟᱝ ᱢᱮᱱᱮᱫ ᱛᱟᱦᱮᱸᱫ ᱡᱮ ᱮᱠᱥᱤᱰᱮᱱᱴ ᱪᱤᱠᱟᱹᱛᱮ ᱦᱩᱭ ᱮᱱᱟ᱾ ᱦᱮᱸ, ᱦᱮᱸ, ᱦᱮᱸ᱾ ᱛᱚ ᱱᱚᱣᱟ ᱮᱠᱥᱤᱰᱮᱱᱴ ᱫᱚ ᱵᱟᱨᱭᱟ ᱯᱮᱭᱟ ᱥᱚᱢᱵᱷᱟᱵᱚᱱᱟ ᱦᱩᱭ ᱫᱟᱲᱮᱭᱟᱜᱼᱟ᱾ ᱚᱱᱟ ᱥᱚᱢᱵᱷᱟᱵᱚᱱᱟ ᱫᱚ ᱚᱱᱮᱧ ᱞᱟᱹᱭᱮᱫ ᱛᱟᱦᱮᱸᱫ ᱡᱮ ᱴᱟᱴᱠᱟ ᱜᱮ ᱡᱩᱫᱤ ᱵᱟᱱᱟᱨ ᱤᱧᱡᱤᱱ ᱨᱮ ᱰᱤᱯᱟᱨᱪᱟᱨ ᱥᱚᱸᱜᱮ ᱜᱮ ᱡᱩᱫᱤ ᱯᱷᱞᱚᱠ ᱚᱯᱷ ᱵᱟᱨᱰ ᱡᱩᱫᱤ ᱚᱸᱰᱮ ᱤᱱᱡᱮᱠᱴ ᱮᱱᱟ ᱠᱚ, ᱢᱟᱱᱮ ᱵᱚᱞᱚᱭᱮᱱᱟ ᱠᱚ ᱴᱟᱴᱠᱟ ᱜᱮ, ᱚᱱᱟ ᱢᱟᱱᱮ ᱡᱚᱠᱷᱚᱱ ᱪᱮᱬᱮ ᱪᱤᱯᱨᱩᱫ ᱠᱚ ᱚᱸᱰᱮ ᱡᱩᱫᱤ ᱠᱚ ᱵᱚᱞᱚᱭᱮᱱᱟ, ᱤᱱᱟᱹᱠᱷᱟᱱ ᱚᱱᱟ ᱤᱧᱡᱤᱱ ᱛᱩᱨᱟᱹᱛ ᱚᱱᱟ ᱫᱚ ᱵᱚᱱᱫᱚᱜᱼᱟ᱾ ᱱᱚᱣᱟ ᱢᱤᱫᱴᱟᱝ ᱥᱚᱢᱵᱷᱟᱵᱚᱱᱟ᱾ ᱫᱩᱥᱨᱟ ᱥᱚᱢᱵᱷᱟᱵᱚᱱᱟ, ᱡᱟᱦᱟᱸ ᱟᱵᱚᱣᱟᱜ ᱡᱟᱦᱟᱸ mechanical fault, equipment failure, ᱱᱚᱣᱟ ᱢᱤᱫᱴᱟᱝ ᱦᱩᱭ ᱫᱟᱲᱮᱭᱟᱜᱼᱟ᱾ ᱱᱚᱨᱢᱟᱞᱤ ᱱᱚᱣᱟ ᱫᱚ ᱯᱨᱚᱛᱷᱚᱢ ᱵᱟᱨ ᱧᱮᱞᱚᱜ ᱠᱟᱱᱟ ᱡᱮ ᱢᱤᱫ ᱫᱷᱟᱣ ᱛᱮ ᱵᱟᱨᱭᱟ ᱤᱧᱡᱤᱱ ᱥᱟᱴᱰᱟᱣᱩᱱ ᱮᱱᱟ᱾ ᱱᱚᱝᱠᱟ ᱫᱚ ᱵᱟᱝ ᱜᱮ ᱧᱮᱞ ᱧᱟᱢᱚᱜᱼᱟ᱾ ᱢᱤᱫᱴᱟᱝ ᱤᱧᱡᱤᱱ ᱡᱩᱫᱤ ᱥᱟᱴᱰᱟᱣᱩᱱ ᱠᱚᱜᱼᱟ, ᱟᱨᱟᱢ ᱛᱮ ᱱᱚᱣᱟ ᱟᱡᱟᱜ ᱢᱤᱫᱴᱟᱝ ᱞᱤᱯᱷᱴ ᱠᱚᱜᱼᱟ, ᱞᱤᱯᱷᱴ ᱠᱟᱛᱮ ᱢᱤᱫᱴᱟᱝ ᱚᱞᱴᱤᱪᱩᱰ ᱮ ᱜᱮᱱ ᱠᱮᱭᱟ, ᱟᱨ ᱜᱮᱱ ᱠᱟᱛᱮ ᱟᱨᱟᱢ ᱛᱮ ᱚᱱᱟ ᱫᱚ ᱵᱟᱹᱭ ᱵᱟᱹᱭ ᱛᱮ ᱟᱹᱜᱩ ᱠᱮᱭᱟᱭ ᱚᱱᱟ ᱫᱚ, ᱟᱨ ᱥᱮᱯᱷᱞᱤ ᱞᱮᱱᱰ ᱠᱟᱛᱮ ᱟᱨ ᱚᱱᱟ ᱫᱚ ᱡᱩᱛᱨᱟᱹᱣ ᱠᱟᱛᱮ ᱟᱨᱦᱚᱸ ᱠᱚ ᱤᱫᱤᱭᱟ ᱨᱩᱣᱟᱹᱲ ᱠᱮᱭᱟ ᱦᱩᱱᱟᱹᱝ᱾ ᱛᱤᱥᱨᱟ ᱥᱚᱢᱵᱷᱟᱵᱚᱱᱟ ᱫᱚ ᱦᱩᱭᱩᱜ ᱠᱟᱱᱟ, ᱟᱵᱚ ᱚᱱᱮ ᱡᱚᱠᱷᱚᱱ ᱦᱩᱰᱩᱨ ᱵᱤᱡᱽᱞᱤᱭᱟᱭ ᱥᱚᱠᱛᱚ, ᱚᱱᱠᱟᱱ ᱡᱩᱫᱤ ᱢᱟᱱᱮ ᱠᱞᱟᱣᱩᱰ ᱠᱚᱨᱮ ᱡᱩᱫᱤ ᱵᱚᱞᱚᱭᱮᱱᱟ ᱟᱨ ᱥᱟᱰᱮᱱᱞᱤ ᱡᱩᱫᱤ ᱚᱱᱠᱟᱱ ᱪᱮᱴᱮᱨ ᱠᱚ ᱡᱩᱫᱤ ᱧᱩᱨᱟᱜ ᱱᱟ, ᱩᱱ ᱥᱚᱢᱚᱭ ᱦᱚᱸ ᱚᱱᱟ ᱯᱩᱨᱟᱹ ᱚᱱᱟ ᱥᱟᱴᱰᱟᱣᱩᱱ ᱫᱟᱲᱮᱭᱟᱜᱼᱟ, ᱤᱞᱮᱠᱴᱨᱤᱠᱟᱞ ᱯᱷᱮᱞᱤᱭᱟᱨ ᱦᱩᱭ ᱫᱟᱲᱮᱭᱟᱜᱼᱟ᱾ ᱟᱪᱪᱷᱟ᱾ ᱛᱚ ᱱᱚᱜᱼᱚ ᱱᱚᱣᱟ ᱠᱚᱜᱮ ᱵᱟᱨᱭᱟ ᱯᱮᱭᱟ ᱥᱚᱢᱵᱷᱟᱵᱚᱱᱟ᱾ ᱟᱫᱚ ᱱᱟᱦᱟᱜ ᱡᱚᱠᱷᱚᱱ ᱱᱚᱣᱟ ᱨᱮᱭᱟᱜ ᱤᱱᱵᱷᱮᱥᱴᱤᱜᱮᱥᱚᱱ ᱦᱩᱭᱩᱜᱼᱟ, ᱟᱨ ᱤᱱᱵᱷᱮᱥᱴᱤᱜᱮᱥᱚᱱ ᱫᱚ ᱱᱟᱦᱟᱜ ᱰᱤᱯᱷᱟᱨᱮᱱᱴ ᱞᱮᱵᱮᱞ ᱨᱮ ᱦᱩᱭᱩᱜᱼᱟ᱾ ᱟᱢ ᱱᱟᱦᱟᱜ ᱵᱟᱝ ᱠᱩᱞᱤ ᱛᱮᱜᱮᱧ ᱞᱟᱹᱭᱟᱢ ᱠᱟᱱᱟ, ᱱᱚᱣᱟ ᱫᱚ ᱢᱤᱫᱴᱟᱝ ᱫᱚ ᱱᱟᱦᱟᱜ ᱮᱭᱟᱨ ᱤᱱᱰᱤᱭᱟ ᱟᱡᱟᱜ ᱤᱱᱵᱷᱮᱥᱴᱤᱜᱮᱥᱚᱱ ᱟᱭ, ᱟᱵᱚ DGCA, Director General of Civil Aviation, ᱩᱱᱤ ᱤᱱᱵᱷᱮᱥᱴᱤᱜᱮᱥᱚᱱ ᱟᱭ, ᱟᱨ ᱡᱟᱦᱟᱸ ᱠᱳᱢᱯᱟᱱᱤ ᱱᱟᱦᱟᱜ ᱵᱳᱭᱤᱝ ᱠᱳᱢᱯᱟᱱᱤ ᱦᱚᱸ ᱱᱟᱦᱟᱜ ᱤᱱᱵᱷᱮᱥᱴᱤᱜᱮᱥᱚᱱᱟ᱾ ᱟᱨ ᱟᱵᱚ ᱵᱷᱟᱨᱚᱛ ᱨᱮᱫᱚ ᱢᱤᱫᱴᱟᱝ ᱱᱚᱝᱠᱟ ᱮᱠᱥᱤᱰᱮᱱᱴ ᱦᱩᱭ ᱞᱮᱱᱠᱷᱟᱱ ᱡᱩᱰᱤᱥᱤᱭᱟᱞ ᱤᱱᱠᱩᱣᱟᱨᱤ ᱦᱩᱭᱩᱜᱼᱟ᱾ ᱡᱩᱰᱤᱥᱤᱭᱟᱞ ᱤᱱᱠᱩᱣᱟᱨᱤ ᱫᱚ either retired Supreme Court judge or sitting Supreme Court judge under ᱨᱮ ᱱᱚᱣᱟ ᱫᱚ ᱤᱱᱠᱩᱣᱟᱨᱤ ᱦᱩᱭᱩᱜᱼᱟ᱾ ᱟᱨ ᱚᱱᱟ ᱡᱮ ᱡᱩᱰᱤᱥᱤᱭᱟᱞ ᱤᱱᱠᱩᱣᱟᱨᱤ ᱡᱚᱛᱚ ᱠᱷᱚᱱ ᱚᱱᱟ ᱫᱚ ᱡᱚᱛᱷᱟᱛ ᱢᱟᱱᱮ ᱤᱭᱟᱹ ᱠᱟᱱᱟ, ᱤᱱᱠᱩᱣᱟᱨᱤ ᱠᱟᱱᱟ, ᱡᱟᱦᱟᱸᱛᱮ ᱡᱚᱛᱚ ᱡᱤᱱᱤᱥ ᱚᱰᱚᱠᱚᱜᱼᱟ᱾ ᱦᱮᱸ, ᱱᱚᱣᱟ ᱠᱮᱪᱮᱫ ᱦᱚᱸ ᱜᱟᱱᱚᱜ ᱜᱮᱭᱟ, ᱚᱱᱟ ᱮᱰᱤᱴ ᱱᱟᱦᱟᱜ᱾ ᱦᱳᱭ᱾ ᱟᱪᱪᱷᱟ, ᱢᱮᱱᱮᱫ ᱛᱟᱦᱮᱱᱤᱧ, ᱰᱚᱵᱚᱞ ᱤᱧᱡᱤᱱ ᱱᱚᱣᱟ ᱨᱮᱢᱟ ᱢᱮᱱᱟᱜᱼᱟ᱾ ᱰᱚᱵᱚᱞ ᱤᱧᱡᱤᱱ ᱛᱟᱦᱮᱸ ᱠᱟᱛᱮ ᱚᱱᱟ ᱡᱚᱠᱷᱚᱱ ᱠᱚ ᱴᱮᱠᱚᱯᱟ, ᱴᱮᱠᱚᱯ ᱜᱮᱠᱚ ᱞᱟᱹᱭᱟ ᱛᱚ, ᱮᱱᱠᱷᱟᱱ ᱚᱱᱟ ᱡᱚᱠᱷᱚᱱ ᱚᱴᱟᱝᱚᱜᱼᱟ, ᱚᱛ ᱠᱷᱚᱱ ᱡᱚᱠᱷᱚᱱ ᱪᱮᱛᱟᱱ ᱨᱟᱠᱟᱵᱼᱟ, ᱚᱱᱟ ᱞᱟᱦᱟ ᱨᱮᱛᱚ ᱱᱚᱣᱟ ᱡᱚᱛᱚᱣᱟᱜ ᱠᱚ ᱪᱮᱠ ᱠᱟᱛᱮ ᱜᱮᱠᱚ ᱚᱱᱟ ᱢᱟᱠᱚ ᱡᱚᱛᱚ ᱠᱚ ᱟᱲᱟᱜᱟ᱾ ᱠᱷᱟᱱ ᱪᱤᱠᱟᱹᱛᱮ ᱵᱟᱠᱚ ᱴᱷᱤᱠᱟᱹ ᱞᱮᱜᱼᱟ ᱱᱚᱣᱟ ᱱᱚᱝᱠᱟᱭᱮᱱᱟ ᱢᱮᱱᱛᱮ? ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱟᱱᱮ ᱢᱤᱫᱴᱟᱝ ᱡᱟᱦᱟᱡᱽ ᱡᱟᱦᱟᱸ ᱠᱚ ᱩᱰᱟᱹᱣ ᱟᱠᱚ, ᱮᱭᱟᱨᱞᱟᱭᱤᱱ ᱛᱚ ᱟᱠᱚᱣᱟᱜ ᱢᱟᱱᱮ ᱯᱨᱚᱯᱷᱤᱴᱮᱵᱤᱞᱤᱴᱤ ᱠᱚ ᱧᱮᱞ ᱟᱠᱚ, 16-17 ᱜᱷᱚᱱᱴᱟ ᱢᱚᱴᱟᱢᱩᱴᱤ ᱠᱚ ᱯᱷᱞᱟᱭ ᱟᱠᱚ᱾ ᱛᱚ 16-17 ᱜᱷᱚᱱᱴᱟ ᱨᱮ ᱠᱚᱢ ᱥᱮ ᱠᱚᱢ ᱟᱠᱚ 5-6 ᱜᱷᱚᱱᱴᱟ ᱠᱚ ᱧᱟᱢᱟ, ᱚᱱᱟ ᱫᱚ ᱯᱩᱨᱟᱹ ᱚᱱᱟ ᱫᱚ ᱢᱮᱱᱴᱮᱱ ᱟᱠᱚ᱾ ᱟᱨ ᱟᱵᱚ ᱵᱷᱟᱨᱚᱛ ᱨᱮᱱ ᱡᱟᱦᱟᱸ ᱛᱤᱱᱟᱹᱜ ᱮᱭᱟᱨᱞᱟᱭᱤᱱ ᱨᱮᱱ ᱢᱮᱱᱴᱮᱱᱮᱱᱥ ᱤᱧᱡᱤᱱᱤᱭᱟᱨ ᱠᱚ ᱦᱮᱱᱟᱜ ᱠᱚ ᱛᱟᱵᱚᱱᱟ, ᱟᱹᱰᱤ ᱱᱩᱠᱩ ᱫᱚ ᱮᱠᱥᱯᱟᱨᱴ ᱦᱚᱲ ᱠᱟᱱᱟ ᱠᱚ, ᱟᱹᱰᱤ ᱮᱠᱥᱯᱟᱨᱴᱟᱭᱤᱡᱽ ᱢᱮᱱᱟᱜ ᱛᱟᱠᱚᱣᱟ᱾ ᱟᱨ ᱱᱚᱣᱟ ᱢᱮᱱᱴᱮᱱᱮᱱᱥ ᱵᱟᱝ ᱠᱚ ᱢᱮᱱᱴᱮᱱᱮᱱᱥ ᱟᱠᱟᱫ, ᱱᱚᱣᱟ ᱫᱚ ᱱᱟᱜ ᱢᱮᱱ ᱫᱚ ᱵᱟᱭ ᱜᱟᱱᱚᱜᱼᱟ᱾ ᱛᱚ ᱚᱱᱟ ᱟᱞᱴᱤᱢᱮᱴᱞᱤ ᱱᱚᱣᱟ ᱢᱟ ᱱᱟᱜ ᱢᱤᱫᱴᱟᱝ ᱢᱮᱥᱤᱱ ᱠᱟᱱᱟ᱾ ᱤᱠᱩᱯᱢᱮᱱᱴ ᱯᱷᱮᱞᱤᱭᱟᱨ ᱦᱩᱭ ᱫᱟᱲᱮᱭᱟᱜᱼᱟ᱾ ᱤᱠᱩᱯᱢᱮᱱᱴ ᱯᱷᱮᱞᱤᱭᱟᱨ ᱨᱮᱫᱚ ᱵᱟᱝᱵᱚᱱ ᱢᱮᱱ ᱫᱟᱲᱮᱭᱟᱜᱼᱟ᱾ ᱡᱮᱢᱚᱱ ᱟᱵᱚ ᱡᱮᱢᱚᱱ ᱜᱟᱹᱰᱤ ᱵᱚᱱ ᱪᱟᱞᱟᱣᱟ, ᱜᱟᱹᱰᱤ ᱪᱟᱞᱟᱣ ᱪᱟᱞᱟᱣ ᱛᱮ ᱟᱢᱟᱜ ᱵᱮᱴᱨᱤ ᱨᱮ ᱡᱩᱫᱤ ᱠᱟᱹᱴᱤᱡ ᱦᱚᱸ ᱚᱱᱟ ᱡᱩᱫᱤ ᱴᱟᱭᱤᱴ ᱵᱟᱭ ᱛᱟᱦᱮᱱᱟ, ᱚᱱᱟ ᱴᱟᱴᱠᱟ ᱵᱚᱱᱫᱚᱜᱼᱟ᱾ ᱛᱟᱭᱚᱢ ᱛᱮ ᱵᱟᱝ ᱵᱟᱲᱟᱭ ᱦᱚᱲ ᱫᱚ ᱚᱱᱟ ᱪᱟᱹᱞᱩ ᱛᱮᱢ ᱡᱷᱟᱢᱮᱞᱟᱜᱼᱟ᱾ ᱚᱱᱠᱟᱜᱮ ᱱᱚᱣᱟ ᱱᱟᱦᱟᱜ ᱡᱟᱦᱟᱸ ᱛᱤᱱᱟᱹᱜ ᱠᱚ ᱢᱮᱱᱴᱮᱱ ᱟᱠᱟᱫ ᱨᱮᱦᱚᱸ, ᱦᱚᱭᱛᱳ ᱢᱮᱱᱴᱮᱱᱮᱱᱥ ᱠᱟᱛᱮᱫ ᱨᱮᱦᱚᱸ ᱱᱚᱣᱟ ᱫᱚ ᱢᱤᱫᱴᱟᱝ ᱵᱟᱝ ᱧᱮᱧᱟᱢ ᱟᱠᱟᱱᱟ, ᱚᱱᱟ ᱦᱩᱭ ᱫᱟᱲᱮᱭᱟᱜᱼᱟ᱾ ᱱᱚᱣᱟ ᱫᱚ ᱟᱵᱚ ᱥᱚᱢᱵᱷᱟᱵᱚᱱᱟ ᱜᱮᱵᱚᱱ ᱵᱮᱠ ᱫᱟᱲᱮᱭᱟᱜᱼᱟ, ᱢᱮᱱᱠᱷᱟᱱ ᱢᱮᱱᱴᱮᱱᱮᱱᱥ ᱨᱮ ᱜᱟᱹᱯᱷᱞᱟᱹᱛᱤ ᱛᱟᱦᱮᱸ ᱠᱟᱱᱟ, ᱱᱚᱣᱟ ᱫᱚ ᱞᱟᱹᱭ ᱵᱟᱝ ᱜᱟᱱᱚᱜᱼᱟ᱾ ᱞᱟᱹᱭ ᱫᱚ ᱵᱟᱭ ᱜᱟᱱᱚᱜᱼᱟ᱾ ᱮᱱᱠᱷᱟᱱ ᱱᱚᱣᱟ ᱜᱟᱹᱯᱷᱞᱟᱹᱛᱤ ᱥᱟᱵ ᱞᱟᱹᱜᱤᱫ ᱟᱞᱮ ᱢᱟ ᱩᱱᱟᱹᱜ ᱚᱱᱩᱵᱷᱚᱵ ᱵᱟᱹᱱᱩᱜ ᱟᱹᱱᱤᱡ, ᱵᱟᱞᱮ ᱵᱟᱲᱟᱭᱟ, ᱢᱮᱱᱠᱷᱟᱱ ᱢᱤᱫᱴᱟᱝ ᱵᱞᱮᱠ ᱵᱚᱠᱥ ᱢᱮᱱᱛᱮ ᱢᱤᱫᱴᱟᱝ ᱧᱟᱢᱚᱜᱼᱟ, ᱚᱸᱰᱮ ᱠᱚ ᱫᱚᱦᱚ ᱠᱟᱜᱼᱟ᱾ ᱚᱠᱟ ᱞᱮᱠᱟᱱ ᱡᱟᱭᱜᱟ ᱨᱮ, ᱚᱱᱟ ᱫᱚ ᱟᱯᱮ ᱵᱷᱟᱹᱜᱤ ᱯᱮ ᱞᱟᱹᱭ ᱫᱟᱲᱮᱭᱟᱜᱼᱟ᱾ ᱠᱷᱟᱱ ᱵᱞᱮᱠ ᱵᱚᱠᱥ ᱫᱚ ᱪᱮᱫ ᱠᱟᱱᱟ? ᱱᱚᱣᱟ ᱡᱤᱱᱤᱥ ᱫᱚ ᱪᱮᱫ ᱠᱟᱱᱟ? ᱵᱞᱮᱠ ᱵᱚᱠᱥ ᱫᱚ ᱵᱟᱹᱵᱩ, ᱱᱚᱣᱟ ᱫᱚ ᱢᱤᱫᱴᱟᱝ ᱠᱮᱯᱥᱩᱞ ᱞᱮᱠᱟᱱ ᱡᱤᱱᱤᱥ ᱠᱟᱱᱟ, ᱢᱤᱫᱴᱟᱝ ᱱᱚᱝᱠᱟᱱ ᱢᱮᱴᱟᱞ ᱛᱮᱠᱚ ᱵᱮᱱᱟᱣᱟ᱾ ᱱᱚᱣᱟ ᱫᱚ ᱡᱟᱦᱟᱸ ᱢᱮᱴᱟᱞ ᱫᱚ 1100 ᱰᱤᱜᱽᱨᱤ ᱥᱮᱱᱴᱤᱜᱨᱮᱰ ᱨᱮ ᱡᱩᱫᱤ ᱟᱢᱮᱢ 1 ᱜᱷᱚᱱᱴᱟ ᱡᱩᱫᱤ ᱚᱸᱰᱮᱢ ᱦᱮᱰᱮᱡᱟ, ᱮᱱᱨᱮᱦᱚᱸ ᱚᱱᱟ ᱫᱚ ᱵᱟᱭ ᱜᱚᱞᱟᱜᱼᱟ᱾ ᱥᱮᱸᱜᱮᱞ ᱛᱮᱦᱚᱸ ᱵᱟᱭ, ᱦᱳᱭ, ᱞᱚᱜᱼᱟ᱾ ᱟᱨ ᱢᱚᱱᱮ ᱠᱟᱜ ᱢᱮ, ᱱᱚᱣᱟ ᱡᱟᱦᱟᱸ ᱤᱢᱯᱮᱠᱴ ᱟᱢ, ᱨᱚᱯᱚᱜᱟᱢ, ᱡᱮᱢᱚᱱ ᱱᱚᱣᱟ ᱡᱟᱦᱟᱡᱽ ᱫᱚ ᱱᱟᱜ ᱢᱤᱫᱴᱟᱝ ᱦᱳᱥᱴᱮᱞ ᱨᱮ ᱨᱚᱯᱚᱜ ᱮᱱᱟ᱾ ᱢᱤᱫᱴᱟᱝ ᱵᱤᱞᱰᱤᱝ ᱥᱟᱞᱟᱜ ᱨᱮ, ᱦᱳᱭ, ᱨᱚᱯᱚᱜ ᱮᱱᱟ ᱚᱱᱟ᱾ ᱱᱚᱣᱟ ᱨᱮᱭᱟᱜ ᱥᱯᱤᱰ, ᱢᱟᱱᱮ ᱢᱮᱠᱥᱤᱢᱟᱢ ᱥᱯᱤᱰ 1000 ᱠᱤᱞᱳᱢᱤᱴᱟᱨ ᱯᱟᱨ ᱟᱣᱟᱨ᱾ ᱩᱱᱟᱹᱜ ᱥᱯᱤᱰ ᱛᱮ ᱡᱩᱫᱤ ᱤᱢᱯᱮᱠᱴ ᱟᱭ, ᱤᱢᱯᱮᱠᱴ ᱫᱚ ᱱᱚᱣᱟ, ᱚᱱᱟ ᱡᱚ ᱵᱞᱮᱠ ᱵᱚᱠᱥ ᱢᱮᱱᱟᱜᱼᱟ, 3400 ᱱᱤᱭᱩᱴᱚᱱ ᱡᱟᱦᱟᱸ ᱚᱱᱟ ᱫᱚ ᱱᱤᱭᱩᱴᱚᱱ ᱫᱚ ᱱᱚᱣᱟ ᱫᱚ ᱚᱱᱟ ᱨᱮᱭᱟᱜ ᱥᱠᱮᱞ ᱠᱟᱱᱟ, ᱤᱭᱩᱱᱤᱴ ᱠᱟᱱᱟ᱾ ᱚᱱᱟ ᱤᱢᱯᱮᱠᱴ ᱱᱚᱣᱟ ᱫᱚᱭ ᱥᱟᱦᱟᱣ ᱫᱟᱲᱮᱭᱟᱜᱼᱟ᱾ ᱟᱨ ᱱᱚᱣᱟ ᱡᱩᱫᱤ 20,000 ᱯᱷᱤᱴ ᱡᱩᱫᱤ ᱫᱟᱜ ᱨᱮᱦᱚᱸ ᱧᱩᱨᱩᱜᱼᱟ, ᱥᱚᱢᱚᱭ ᱥᱚᱢᱚᱭ ᱫᱟᱜ ᱡᱮᱢᱚᱱ ᱠᱚᱨᱮ ᱧᱩᱨ ᱟᱠᱟᱱᱟ, ᱡᱟᱦᱟᱸ 20,000 ᱯᱷᱤᱴ ᱞᱟᱛᱟᱨ᱾ ᱞᱟᱛᱟᱨ᱾ ᱦᱮᱸ, ᱛᱚ ᱡᱮᱢᱚᱱ ᱵᱷᱤᱛᱨᱤ ᱥᱮᱫ᱾ ᱢᱟᱞᱮᱥᱤᱭᱟᱱ ᱮᱭᱟᱨᱠᱨᱟᱯᱴ ᱢᱤᱫᱴᱟᱝ ᱡᱮᱢᱚᱱ ᱵᱟᱵᱚ ᱧᱟᱢ ᱫᱟᱲᱮᱭᱟᱜᱼᱟ, ᱢᱟᱞᱮᱥᱤᱭᱟᱱ 17 ᱤᱭᱟᱹ ᱨᱮᱦᱚᱸ᱾ ᱛᱚ ᱚᱱᱟ 20,000 ᱯᱷᱤᱴ ᱨᱮᱦᱚᱸ ᱱᱚᱣᱟ ᱡᱟᱦᱟᱸ ᱯᱨᱮᱥᱟᱨ, ᱫᱟᱜ ᱨᱮᱭᱟᱜ ᱯᱨᱮᱥᱟᱨ, ᱚᱱᱟᱭ ᱥᱟᱦᱟᱣ ᱫᱟᱲᱮᱭᱟᱜᱼᱟ᱾ ᱛᱚ ᱱᱚᱣᱟ ᱵᱞᱮᱠ ᱵᱚᱠᱥ ᱨᱮᱫᱚ ᱵᱟᱨᱭᱟ ᱠᱚᱢᱯᱟᱨᱴᱢᱮᱱᱴ ᱛᱟᱦᱮᱱᱟ᱾ ᱚᱱᱟ ᱵᱟᱨᱭᱟ ᱠᱚᱢᱯᱟᱨᱴᱢᱮᱱᱴ ᱨᱮᱫᱚ ᱢᱤᱫ ᱯᱟᱥᱴᱟ ᱫᱚ ᱴᱮᱠᱱᱤᱠᱮᱞ ᱰᱟᱴᱟ ᱛᱟᱦᱮᱱᱟ᱾ ᱴᱮᱠᱱᱤᱠᱮᱞ ᱰᱟᱴᱟ ᱨᱮᱫᱚ ᱚᱱᱟ ᱫᱚᱠᱚ ᱢᱮᱛᱟᱜᱼᱟ ᱠᱚ DFDR᱾ DFDR ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱰᱤᱡᱤᱴᱟᱞ ᱯᱷᱞᱟᱭᱤᱴ ᱰᱟᱴᱟ ᱨᱮᱠᱚᱨᱰᱟᱨ᱾ ᱟᱪᱪᱷᱟ᱾ ᱚᱱᱟ ᱫᱚ ᱪᱮᱫ ᱪᱮᱫ ᱚᱱᱟ ᱫᱚ ᱥᱟᱵ ᱫᱚᱦᱚᱭᱟᱭ? ᱚᱱᱟ ᱫᱚ ᱥᱟᱵ ᱫᱚᱦᱚᱭᱟᱭ ᱡᱟᱦᱟᱡᱽ ᱛᱤᱱᱟᱹᱜ ᱥᱯᱤᱰ ᱨᱮ ᱪᱟᱞᱟᱜ ᱠᱟᱱ ᱛᱟᱦᱮᱸᱫ, ᱛᱤᱱᱟᱹᱜ ᱚᱞᱴᱤᱪᱩᱰ ᱨᱮ ᱪᱟᱞᱟᱜ ᱠᱟᱱ ᱛᱟᱦᱮᱸᱫ, ᱩᱱ ᱡᱚᱠᱷᱚᱱ ᱪᱮᱫ ᱪᱮᱫ ᱮᱱᱵᱷᱟᱭᱨᱚᱱᱢᱮᱱᱴ ᱟᱡᱟᱜ ᱥᱟᱢᱟᱝ ᱨᱮ ᱛᱟᱦᱮᱸ ᱠᱟᱱᱟ, ᱪᱮᱫ ᱮᱴᱢᱚᱥᱯᱷᱤᱭᱟᱨ ᱛᱟᱦᱮᱸ ᱠᱟᱱᱟ, ᱤᱠᱣᱤᱯᱢᱮᱱᱴ ᱯᱷᱮᱞᱤᱭᱟᱨ ᱠᱚᱫᱚ ᱵᱟᱭ ᱦᱩᱭᱩᱜ ᱠᱟᱱᱟ, ᱤᱠᱣᱤᱯᱢᱮᱱᱴ ᱨᱮᱭᱟᱜ ᱥᱴᱮᱴᱟᱥ ᱪᱮᱫ ᱠᱟᱱᱟ᱾ ᱟᱨ ᱱᱚᱣᱟ ᱨᱮᱠᱚᱨᱰ ᱫᱚ ᱠᱟᱨᱤᱵ ᱠᱟᱨᱤᱵ 25 ᱜᱷᱚᱱᱴᱟ ᱨᱮᱭᱟᱜ ᱨᱮᱠᱚᱨᱰ ᱚᱱᱟ ᱛᱟᱦᱮᱱᱟ᱾ ᱟᱪᱪᱷᱟ᱾ 25 ᱜᱷᱚᱱᱴᱟ ᱦᱩᱭ ᱞᱮᱱᱠᱷᱟᱱ ᱛᱟᱭᱚᱢ ᱥᱮᱫᱟᱜ ᱨᱮᱠᱚᱨᱰ ᱫᱚ ᱚᱱᱟ ᱫᱚ ᱪᱟᱵᱟ ᱤᱫᱤᱜᱼᱟ, ᱵᱟᱹᱭ ᱵᱟᱹᱭᱛᱮ ᱤᱨᱮᱡᱽ ᱤᱫᱤᱜᱼᱟ᱾ ᱤᱨᱮᱡᱽ ᱤᱫᱤᱜᱼᱟ, ᱢᱩᱪᱷᱟᱹᱣ ᱤᱫᱤᱜᱼᱟ᱾ ᱦᱳᱭ᱾ ᱟᱨ ᱢᱤᱫᱴᱟᱝ ᱠᱚᱢᱯᱟᱨᱴᱢᱮᱱᱴ ᱫᱚ ᱚᱱᱟ ᱫᱚᱠᱚ ᱢᱮᱛᱟᱜᱼᱟ CDR᱾ ᱚᱱᱟ ᱫᱚ ᱦᱩᱭᱩᱜ ᱠᱟᱱᱟ, CDR ᱫᱚ ᱦᱩᱭᱩᱜ ᱠᱟᱱᱟ, ᱦᱟᱯᱮ ᱚᱱᱟ ᱵᱟᱹᱧ ᱩᱭᱦᱟᱹᱨ ᱫᱟᱲᱮᱭᱟᱜ ᱠᱟᱱᱟ᱾ ᱚᱱᱟ ᱨᱮᱫᱚ ᱟᱵᱚ ᱥᱟᱵ ᱫᱚᱦᱚᱭᱟᱭ ᱠᱚᱠᱯᱤᱴ ᱨᱮ ᱡᱟᱦᱟᱸ ᱜᱟᱯᱟᱞᱢᱟᱨᱟᱣ ᱦᱩᱭᱩᱜ ᱠᱟᱱᱟ, ᱯᱟᱭᱞᱚᱴ ᱟᱨ ᱠᱚ ᱯᱟᱭᱞᱚᱴ ᱛᱟᱞᱟᱨᱮ, ᱯᱟᱭᱞᱚᱴ ᱟᱨ ATC ᱛᱟᱞᱟᱨᱮ, ᱟᱱᱰᱟᱨ ᱠᱮᱨᱮᱡᱽ ᱭᱟ ᱡᱟᱦᱟᱸ ᱯᱮᱥᱮᱧᱡᱟᱨ ᱠᱚ ᱵᱷᱤᱛᱨᱤ ᱨᱮᱠᱚ ᱜᱟᱞᱢᱟᱨᱟᱜ ᱠᱟᱱᱟ, ᱚᱱᱟ ᱠᱚ ᱡᱚᱛᱚᱭ ᱥᱟᱵ ᱫᱚᱦᱚᱭᱟᱭ᱾ ᱟᱪᱪᱷᱟ᱾ ᱚᱱᱟ ᱫᱚ 2 ᱜᱷᱚᱱᱴᱟ ᱞᱟᱹᱜᱤᱫ ᱚᱱᱟ ᱫᱚ ᱛᱟᱦᱮᱱᱟ᱾ 2 ᱜᱷᱚᱱᱴᱟ ᱛᱟᱭᱚᱢ ᱥᱮᱫᱟᱜ ᱫᱚ ᱚᱱᱟ ᱫᱚ ᱤᱨᱮᱡᱽ ᱤᱫᱤᱜᱼᱟ, ᱚᱱᱟ ᱫᱚ ᱚᱪᱚᱜ ᱤᱫᱤᱜᱼᱟ᱾ ᱛᱚ ᱱᱚᱜᱼᱚ ᱱᱟ ᱵᱟᱨᱭᱟ ᱯᱟᱨᱴ, ᱱᱚᱜᱼᱚ ᱱᱟ ᱠᱟᱱᱟ ᱢᱮᱱ᱾ ᱡᱚᱠᱷᱚᱱ ᱱᱟᱜ ᱱᱚᱣᱟ ᱟᱵᱚᱨᱮᱱ ᱤᱱᱵᱷᱮᱥᱴᱤᱜᱮᱴᱚᱨ ᱠᱚ ᱰᱤᱠᱳᱰ ᱟᱠᱚ, ᱟᱫᱚ ᱱᱚᱣᱟ ᱫᱚ ᱵᱟᱰᱟᱭᱚᱜᱼᱟ ᱡᱮ ᱪᱮᱫ ᱠᱷᱟᱹᱛᱤᱨ ᱛᱮ ᱱᱚᱣᱟ ᱡᱟᱦᱟᱡᱽ ᱫᱚ ᱢᱟᱱᱮ ᱠᱨᱮᱥ ᱮᱱᱟ᱾ ᱠᱨᱮᱥ ᱮᱱᱟ᱾ ᱛᱚ ᱚᱱᱟ ᱢᱟᱠᱚ ᱧᱟᱢ ᱟᱠᱟᱜᱼᱟ᱾ ᱧᱟᱢ ᱟᱠᱟᱜᱼᱟ᱾ ᱟᱨ ᱱᱚᱣᱟ ᱫᱚ ᱡᱟᱦᱟᱡᱟᱜ ᱚᱱᱟ ᱪᱟᱭᱞᱚᱢ ᱥᱮᱫ ᱨᱮ ᱛᱟᱦᱮᱱᱟ᱾ ᱚᱱᱟ ᱪᱩᱯᱤ ᱨᱮ ᱛᱟᱦᱮᱱᱟ᱾ ᱪᱩᱯᱤ ᱥᱮᱫ ᱨᱮ ᱛᱟᱦᱮᱱᱟ᱾ ᱪᱩᱯᱤ ᱥᱮᱫ ᱨᱮ ᱚᱱᱟ ᱫᱚ ᱚᱱᱠᱟᱱ ᱤᱭᱟᱹ ᱞᱮᱠᱟ ᱢᱮᱱᱟᱜᱼᱟ᱾ ᱪᱮᱫᱟᱜ ᱚᱱᱟ ᱫᱚᱠᱚ ᱫᱚᱦᱚᱭᱟ? ᱪᱮᱫᱟᱜ ᱡᱟᱦᱟᱱᱟᱜ ᱡᱩᱫᱤ ᱤᱢᱯᱮᱠᱴᱚᱜᱼᱟ ᱞᱟᱦᱟ ᱥᱮᱫ, ᱢᱚᱱᱮ ᱠᱟᱜ ᱢᱮ ᱨᱚᱯᱚᱜᱟᱭ᱾ ᱨᱚᱯᱚᱜ ᱠᱟᱱᱟ, ᱢᱟᱲᱟᱝ ᱥᱮᱫ ᱠᱷᱚᱱ ᱜᱮ ᱚᱱᱟ ᱫᱚ ᱨᱚᱜᱟᱭ᱾ ᱨᱚᱜᱮᱜᱼᱟᱭ᱾ ᱤᱱᱟᱹᱠᱷᱟᱱ ᱚᱱᱟ ᱨᱚᱜ ᱞᱮᱱᱠᱷᱟᱱ ᱚᱱᱟ ᱡᱟᱦᱟᱸ ᱤᱢᱯᱮᱠᱴ, ᱚᱱᱟ ᱤᱢᱯᱮᱠᱴ ᱡᱮᱢᱚᱱ ᱢᱟᱲᱟᱝ ᱥᱮᱫ ᱢᱟ ᱰᱷᱮᱨ ᱤᱢᱯᱮᱠᱴ ᱯᱟᱲᱟᱜᱼᱟ᱾ ᱢᱟᱱᱮ ᱡᱳᱨ ᱡᱟᱦᱟᱸ᱾ ᱡᱳᱨ ᱯᱟᱲᱟᱜᱼᱟ᱾ ᱛᱟᱭᱚᱢ ᱥᱮᱫ ᱮᱢ ᱛᱟᱦᱮᱱ ᱠᱷᱟᱱ ᱚᱱᱟ ᱫᱚ ᱤᱢᱯᱮᱠᱴ ᱵᱟᱭ ᱟᱹᱜᱩᱭᱟ᱾ ᱚᱱᱟ ᱠᱷᱟᱹᱛᱤᱨ ᱛᱮ ᱚᱱᱟ ᱫᱚ ᱵᱟᱭ ᱤᱯᱷᱮᱠᱴᱚᱜᱼᱟ᱾ ᱪᱟᱭᱞᱚᱢ ᱥᱮᱫ ᱨᱮᱠᱚ ᱫᱚᱦᱚᱭᱟ ᱚᱱᱟ᱾ ᱟᱪᱪᱷᱟ᱾ ᱱᱚᱣᱟ ᱨᱮᱱᱟᱜ ᱠᱟᱹᱢᱤ ᱫᱚ ᱚᱱᱟ ᱠᱟᱱ ᱜᱮᱭᱟ᱾ ᱦᱳᱭ᱾ ᱢᱟᱱᱮ ᱡᱟᱦᱟᱸ ᱠᱚ ᱜᱟᱞᱢᱟᱨᱟᱣ ᱠᱟᱱᱟ, ᱠᱚᱠᱯᱤᱴ ᱨᱮ ᱡᱟᱦᱟᱸ ᱩᱱᱠᱤᱱ ᱩᱰᱟᱹᱱ ᱜᱟᱹᱰᱤ ᱠᱤᱱ ᱦᱳᱭ᱾ ᱞᱟᱜᱟᱭᱟ ᱯᱟᱭᱞᱚᱴ, ᱩᱱᱠᱤᱱᱟᱜ ᱪᱮᱫ ᱪᱮᱫ ᱠᱤᱱ ᱜᱟᱞᱢᱟᱨᱟᱣ ᱞᱮᱱᱟ, ᱥᱮ ᱩᱱᱠᱤᱱ ᱠᱤᱱ ᱱᱮᱭᱟᱜ ᱠᱟᱱᱟ ᱥᱮ ᱪᱤᱠᱟᱹᱜ ᱠᱟᱱᱟ ᱠᱤᱱ, ᱥᱮ ᱯᱮᱥᱮᱧᱡᱟᱨ ᱠᱚ ᱪᱮᱫ ᱠᱚᱠᱚ ᱪᱤᱠᱟᱹᱜ ᱠᱟᱱᱟ, ᱚᱱᱟ ᱡᱚᱛᱚ ᱚᱱᱟᱨᱮ ᱢᱟᱱᱮ ᱨᱚᱲ ᱠᱚᱭ ᱥᱟᱵ ᱫᱚᱦᱚᱭᱟ᱾ ᱦᱳᱭ᱾ ᱩᱰᱟᱹᱱ ᱜᱟᱹᱰᱤ ᱟᱲᱟᱜ ᱢᱟᱲᱟᱝ ᱨᱮ ᱟᱹᱠᱤᱱ ᱢᱟᱱᱮ ᱱᱩᱱᱟᱹᱜ ᱜᱟᱱ ᱪᱮᱠ ᱦᱮᱱᱟᱜ ᱛᱟᱹᱠᱤᱱᱟ ᱚᱸᱰᱮ᱾ ᱡᱟᱦᱟᱸ ᱛᱤᱱᱟᱹᱜ ᱠᱚᱠᱯᱤᱴ ᱨᱮ ᱟᱯᱮ ᱡᱩᱫᱤ ᱠᱚᱠᱯᱤᱴ ᱨᱮᱭᱟᱜ ᱯᱷᱳᱴᱳ ᱠᱚᱯᱮ ᱧᱮᱞ ᱟᱠᱟᱜᱼᱟ, ᱚᱱᱟ ᱨᱮᱯᱮ ᱧᱮᱞᱟ ᱱᱤᱨᱜᱷᱟᱹᱛ ᱯᱮᱱᱮᱞ ᱢᱮᱱᱟᱜᱼᱟ ᱟᱹᱰᱤ ᱜᱟᱱ, ᱢᱟᱱᱮ 200-300 ᱴᱤ ᱜᱟᱱ ᱯᱮᱱᱮᱞ ᱢᱮᱱᱟᱜᱼᱟ᱾ ᱟᱨ ᱡᱟᱦᱟᱸ ᱡᱟᱦᱟᱸ ᱞᱟᱹᱠᱛᱤᱭᱟᱜ ᱢᱟᱱᱮ ᱪᱮᱠᱞᱤᱥᱴ ᱠᱟᱱᱟ, ᱚᱱᱟ ᱡᱚᱛᱚ ᱠᱤᱱ ᱪᱮᱠᱟ᱾ ᱯᱟᱭᱞᱚᱴ ᱤᱱ ᱠᱚᱢᱟᱱᱰ ᱮ ᱢᱮᱱ ᱤᱫᱤᱭᱟᱭ, ᱟᱨ ᱱᱟᱹᱭ ᱯᱷᱟᱨᱥᱴ ᱚᱯᱷᱤᱥᱟᱨ ᱫᱚ ᱩᱱᱤ ᱫᱚ ᱚᱱᱟ ᱫᱚ ᱡᱚᱛᱚ ᱟᱡ ᱮ ᱢᱮᱱ ᱨᱩᱣᱟᱹᱲ ᱤᱫᱤᱭᱟ ᱡᱮ ᱱᱚᱣᱟ ᱞᱟᱝ ᱪᱮᱠ ᱠᱮᱜᱼᱟ, ᱱᱚᱣᱟ ᱞᱟᱝ ᱪᱮᱠ ᱠᱮᱜᱼᱟ, ᱱᱚᱣᱟ ᱞᱟᱝ ᱪᱮᱠ ᱠᱮᱜᱼᱟ᱾ ᱤᱱᱟᱹ ᱯᱚᱨᱮ ᱜᱮ ᱡᱟᱦᱟᱡᱽ ᱟᱫᱚ ᱦᱟᱱᱛᱮ ᱠᱤᱱ ᱤᱫᱤᱭᱟ᱾ ᱡᱩᱫᱤ ᱚᱸᱰᱮ ᱡᱟᱦᱟᱸ ᱨᱮ ᱡᱩᱫᱤ ᱰᱟᱣᱩᱴ ᱠᱤᱱ ᱵᱩᱡᱷᱟᱹᱣᱟ, ᱤᱱᱟᱹ ᱠᱷᱟᱱ ᱟᱫᱚ ᱤᱢᱤᱰᱤᱭᱮᱴᱞᱤ ᱟᱨᱚ ᱢᱮᱱᱴᱮᱱᱮᱱᱥ ᱤᱧᱡᱤᱱᱤᱭᱟᱨ ᱴᱷᱮᱱ ᱠᱤᱱ ᱨᱤᱯᱳᱨᱴᱟ ᱡᱮ ᱵᱟᱝᱟ ᱵᱷᱟᱹᱭ, ᱱᱚᱣᱟ ᱡᱟᱦᱟᱡᱽ ᱨᱮ ᱱᱚᱣᱟ ᱯᱨᱚᱵᱞᱮᱢ ᱞᱤᱧ ᱧᱮᱞᱮᱜᱼᱟ, ᱟᱹᱞᱤᱧ ᱱᱚᱣᱟ ᱡᱟᱦᱟᱡᱽ ᱵᱟᱹᱞᱤᱧ ᱤᱫᱤ ᱫᱟᱲᱮᱭᱟᱜᱼᱟ᱾ ᱤᱱᱟᱹ ᱠᱷᱟᱱ ᱟᱨᱚ ᱫᱚᱦᱲᱟ ᱛᱮ ᱟᱨᱚ ᱚᱱᱟ ᱠᱚ ᱨᱮᱠᱴᱤᱯᱷᱟᱭ ᱟᱠᱚ᱾ ᱟᱪᱪᱷᱟ, ᱟᱪᱪᱷᱟ᱾ ᱚᱱᱟ ᱠᱨᱮᱥᱚᱜ ᱞᱟᱦᱟ ᱡᱟᱦᱟᱸ ᱯᱟᱭᱞᱚᱴ ᱢᱮᱰᱮ, ᱢᱮᱰᱮ, ᱢᱮᱰᱮ ᱥᱮ ᱪᱮᱫ ᱠᱚᱠᱚ ᱨᱚᱲᱟ, ᱚᱱᱟ ᱯᱮᱯᱟᱨ ᱠᱚᱨᱮ ᱜᱤᱧ ᱧᱮᱞᱮᱫ ᱛᱟᱦᱮᱱ᱾ ᱚᱱᱟ ᱡᱤᱱᱤᱥ ᱫᱚ ᱪᱮᱫ ᱠᱟᱱᱟ, ᱚᱱᱟ ᱢᱮᱰᱮ, ᱢᱮᱰᱮ, ᱢᱮᱰᱮ? ᱛᱚ ᱵᱟᱹᱵᱩ, ᱱᱚᱣᱟ ᱫᱚ ᱢᱤᱫᱴᱤᱡ ᱮᱵᱷᱤᱭᱮᱥᱚᱱ ᱢᱤᱫᱴᱟᱝ ᱯᱷᱨᱮᱡᱳᱞᱚᱡᱤ ᱠᱟᱱᱟ᱾ ᱡᱮᱢᱚᱱ ᱱᱤᱛᱚᱜ ᱟᱞᱟᱝ ᱥᱟᱱᱛᱟᱲ ᱛᱮᱞᱟᱝ ᱜᱟᱞᱢᱟᱨᱟᱜ ᱠᱟᱱᱟ᱾ ᱟᱪᱪᱷᱟ᱾ ᱤᱧ ᱡᱟᱦᱟᱸᱧ ᱢᱮᱱᱮᱫᱼᱟ, ᱟᱢᱮᱢ ᱵᱩᱡᱷᱟᱹᱣᱮᱫᱼᱟ, ᱟᱨ ᱡᱟᱦᱟᱸ ᱛᱤᱱᱟᱹᱜ ᱟᱵᱚ ᱥᱟᱱᱛᱟᱲ ᱧᱮᱧᱮᱞᱤᱭᱟᱹ ᱠᱚ, ᱩᱱᱠᱩ ᱠᱚ ᱱᱟᱜ ᱠᱚ ᱵᱩᱡᱷᱟᱹᱣ ᱛᱟᱵᱚᱱᱟ᱾ ᱚᱱᱠᱟᱜᱮ ᱡᱮᱢᱚᱱ ᱱᱚᱣᱟ ᱫᱤᱥᱚᱢ ᱨᱮᱡᱤᱡ ᱯᱟᱭᱞᱚᱴ ᱡᱩᱫᱤ ᱪᱤᱱ ᱨᱮ ᱯᱷᱞᱟᱭᱤᱴ ᱟᱭ, ᱤᱱᱟᱹᱠᱷᱟᱱ ᱪᱟᱭᱱᱤᱡᱽ ᱪᱤᱠᱟᱹᱛᱮ ᱵᱩᱡᱷᱟᱹᱣᱟᱭ? ᱪᱤᱱ ᱨᱮᱡᱤᱡ ᱡᱩᱫᱤ ᱱᱚᱰᱮ ᱡᱟᱦᱟᱡᱽ ᱮ ᱪᱟᱹᱞᱩᱭᱮᱫᱼᱟ, ᱡᱟᱦᱟᱡᱽ ᱮ ᱟᱹᱜᱩᱭᱮᱫᱼᱟ ᱟᱡᱟᱜ ᱮᱭᱟᱨᱞᱟᱭᱤᱱ, ᱚᱸᱰᱮᱱᱤᱡ ᱯᱟᱭᱞᱚᱴ ᱪᱤᱠᱟᱹᱭᱟ? ᱭᱟ ᱱᱚᱰᱮ ᱠᱷᱚᱱ ᱨᱟᱥᱤᱭᱟᱱ ᱯᱟᱭᱞᱚᱴ ᱡᱩᱫᱤ ᱱᱚᱝᱠᱟᱛᱮ ᱩᱰᱟᱹᱣ ᱯᱟᱨᱚᱢᱚᱜ ᱠᱟᱱᱟᱭ, ᱵᱟᱭ ᱟᱬᱜᱚᱱ ᱠᱟᱱᱟ, ᱩᱱᱤ ᱱᱟᱜ ᱡᱮ ᱟᱡᱟᱜ ᱯᱚᱡᱤᱥᱚᱱ ᱮ ᱞᱟᱹᱭᱟ, ᱪᱤᱠᱟᱹᱭ ᱩᱱᱤ ᱴᱷᱤᱠᱟᱹᱭᱟᱭ? ᱚᱱᱟᱛᱮ ᱤᱱᱴᱟᱨᱱᱮᱥᱱᱟᱞ ᱥᱤᱵᱤᱞ ᱮᱵᱷᱤᱭᱮᱥᱚᱱ ᱚᱨᱜᱟᱱᱟᱭᱡᱮᱥᱚᱱ, ᱡᱟᱦᱟᱸ ᱢᱚᱱᱴᱨᱤᱭᱟᱞ ᱠᱟᱱᱟᱰᱟ ᱨᱮ ᱱᱚᱣᱟ ᱦᱮᱰᱠᱩᱣᱟᱴᱚᱨ ᱢᱮᱱᱟᱜᱼᱟ, ᱚᱱᱟᱨᱮ ᱣᱟᱨᱞᱰ ᱨᱮᱱ ᱱᱚᱣᱟ ᱡᱚᱛᱚ ᱠᱟᱱᱴᱨᱤ ᱜᱮ ᱢᱮᱢᱵᱟᱨ ᱠᱟᱱᱟ ᱠᱚ, ᱚᱱᱟᱨᱮ ᱟᱵᱚ ᱵᱷᱟᱨᱚᱛ ᱦᱚᱸ ᱢᱮᱢᱵᱟᱨ ᱠᱟᱱᱟ ᱵᱚᱱ᱾ ᱟᱫᱚ ᱩᱱᱠᱩ ᱢᱤᱫᱴᱟᱝ ᱡᱤᱱᱤᱥ ᱠᱚ ᱮᱰᱚᱯᱴ ᱠᱮᱜᱼᱟ ᱡᱮ ᱟᱵᱚᱨᱮᱱ ᱡᱟᱦᱟᱸ ᱯᱟᱭᱞᱚᱴ ᱡᱟᱦᱟᱸ ᱜᱮ ᱴᱨᱮᱱᱤᱝ ᱦᱩᱭᱩᱜᱼᱟ, ᱢᱤᱫᱴᱟᱝ ᱱᱩᱠᱩᱣᱟᱜ ᱟᱠᱚᱣᱟᱜ ᱵᱷᱟᱥᱟ ᱛᱟᱦᱮᱱ ᱛᱟᱠᱚ ᱢᱟ᱾ ᱟᱪᱪᱷᱟ᱾ ᱚᱱᱟ ᱵᱷᱟᱥᱟ, ᱵᱳᱞᱪᱟᱞ ᱨᱮᱭᱟᱜ ᱵᱷᱟᱥᱟ, ᱛᱟᱠᱤ ᱩᱱᱠᱩ ᱵᱟᱠᱚ ᱚᱥᱩᱵᱤᱫᱷᱟᱜ ᱢᱟ᱾ ᱡᱟᱦᱟᱸ ᱢᱟᱱᱮ ᱵᱟᱨᱛᱷ ᱚᱨᱤᱡᱤᱱ ᱦᱩᱭᱩᱜ, ᱪᱟᱭᱱᱤᱡᱽ ᱦᱩᱭᱩᱜ, ᱡᱟᱯᱟᱱᱤᱡᱽ ᱦᱩᱭᱩᱜ, ᱩᱱᱤ ᱡᱩᱫᱤ ᱱᱤᱭᱟᱹ ᱠᱷᱟᱹᱞᱤ ᱠᱤᱪᱷᱩᱜᱟᱱ ᱯᱷᱨᱮᱡᱳᱞᱚᱡᱤ ᱜᱮ ᱡᱩᱫᱤ ᱵᱟᱰᱟᱭᱟᱭ, ᱤᱱᱟᱹ ᱠᱷᱟᱱ ᱜᱮ ᱟᱡ ᱤᱝᱞᱤᱥ ᱦᱚᱸ ᱵᱟᱭ ᱵᱟᱰᱟᱭ ᱫᱚᱨᱠᱟᱨᱚᱜᱼᱟ, ᱦᱤᱱᱫᱤ ᱦᱚᱸ ᱵᱟᱝ ᱵᱟᱰᱟᱭ ᱫᱚᱨᱠᱟᱨᱚᱜᱼᱟ᱾ ᱱᱮᱜᱼᱮ ᱱᱤᱭᱟᱹ ᱠᱚ ᱢᱮᱱ ᱢᱮᱱ ᱟᱡ ᱡᱩᱫᱤ ᱢᱮᱱ ᱫᱟᱲᱮᱭᱟᱜᱼᱟᱭ, ᱤᱱᱟᱹ ᱠᱷᱟᱱ ᱜᱮ ᱩᱱᱤ ᱟᱨ ᱯᱟᱭᱞᱚᱴ ᱴᱨᱮᱱᱤᱝ ᱡᱩᱫᱤ ᱦᱮᱱᱟᱜ ᱛᱟᱭᱟ, ᱤᱱᱟᱹ ᱠᱷᱟᱱ ᱡᱟᱦᱟᱸ ᱨᱮᱜᱮ ᱦᱮᱡ ᱥᱮᱱ ᱫᱟᱲᱮᱭᱟᱜᱼᱟᱭ᱾ ᱛᱚ ᱱᱚᱜᱼᱚ ᱱᱚᱣᱟ ᱢᱮ ᱰᱮ ᱫᱚ 1923 ᱨᱮ ᱟᱵᱚ ᱯᱮᱨᱤᱥ ᱟᱨ ᱞᱚᱱᱰᱚᱱ ᱱᱚᱣᱟ ᱛᱟᱞᱟᱨᱮ ᱟᱹᱰᱤᱜᱟᱱ ᱡᱟᱦᱟᱡᱽ ᱦᱮᱡ ᱥᱮᱱᱚᱜ ᱛᱟᱦᱮᱸᱫ᱾ ᱯᱮᱨᱤᱥ ᱨᱮᱱ ᱯᱟᱭᱞᱚᱴ ᱠᱚ ᱦᱤᱡᱩᱜ ᱛᱟᱦᱮᱸᱫ, ᱱᱚᱰᱮ ᱠᱷᱚᱱ, ᱞᱚᱱᱰᱚᱱ ᱠᱷᱚᱱ ᱦᱟᱸᱰᱮ ᱡᱟᱦᱟᱸᱭ ᱠᱚ ᱪᱟᱞᱟᱜ ᱛᱟᱦᱮᱸᱫ ᱯᱮᱨᱤᱥ, ᱞᱚᱱᱰᱚᱱ ᱨᱮᱱ ᱫᱚ ᱯᱷᱨᱮᱧᱪ ᱵᱟᱠᱚ ᱵᱟᱰᱟᱭᱟ, ᱟᱨ ᱡᱟᱦᱟᱸ ᱯᱮᱨᱤᱥ ᱠᱷᱚᱱ ᱠᱚ ᱦᱤᱡᱩᱜᱼᱟ ᱩᱱᱠᱩ ᱤᱝᱞᱤᱥ ᱵᱟᱠᱚ ᱵᱟᱰᱟᱭᱟ᱾ ᱛᱚ ᱢᱤᱫᱴᱟᱝ ᱡᱟᱦᱟᱡᱽ ᱦᱤᱡᱩᱜ ᱠᱟᱱ ᱛᱟᱦᱮᱸᱫ ᱯᱮᱨᱤᱥ ᱠᱷᱚᱱ ᱞᱚᱱᱰᱚᱱ, ᱪᱮᱫ ᱪᱚ ᱱᱚᱝᱠᱟ ᱜᱮ ᱴᱮᱠᱱᱤᱠᱮᱞ ᱯᱷᱚᱞᱴ ᱦᱩᱭᱱᱟ᱾ ᱩᱱᱤ ᱢᱮᱱ ᱠᱮᱜᱼᱟᱭ, "ᱢᱮᱫᱟᱨ, ᱢᱮᱫᱟᱨ, ᱢᱮᱫᱟᱨ᱾" ᱟᱪᱪᱷᱟ᱾ ᱤᱱᱟᱹ ᱠᱷᱟᱱ ᱚᱱᱟ ᱵᱟᱠᱚ ᱵᱩᱡᱷᱟᱹᱣ ᱫᱟᱲᱮᱭᱟᱜᱼᱟ ᱪᱮᱫ ᱡᱤᱱᱤᱥ ᱠᱟᱱᱟ᱾ ᱟᱫᱚ ᱛᱟᱭᱚᱢ ᱛᱮ ᱚᱱᱟ ᱦᱮᱡ ᱠᱟᱛᱮ ᱚᱱᱟ ᱠᱚ ᱰᱤᱠᱳᱰ ᱠᱮᱜᱼᱟ ᱡᱮ ᱱᱚᱣᱟ ᱫᱚ ᱪᱮᱫ ᱡᱤᱱᱤᱥ ᱩᱱᱤ ᱢᱮᱱ ᱠᱮᱜᱼᱟ᱾ ᱵᱟᱝᱟ, ᱩᱱᱤ ᱫᱚ ᱴᱮᱠᱱᱤᱠᱮᱞ ᱯᱷᱚᱞᱴ ᱦᱩᱭ ᱞᱮᱱᱟ ᱟᱨ ᱢᱮᱱᱮᱜᱼᱟ ᱡᱮ ᱵᱟᱧᱪᱟᱣᱤᱧ ᱯᱮ, ᱵᱟᱧᱪᱟᱣᱤᱧ ᱯᱮ, ᱵᱟᱧᱪᱟᱣᱤᱧ ᱯᱮ᱾ ᱟᱪᱪᱷᱟ, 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 ᱟᱪᱪᱷᱟ᱾ ᱛᱚ 1927 ᱨᱮ ᱱᱚᱣᱟ ᱫᱚ ᱡᱟᱦᱟᱸ ᱛᱤᱱᱟᱹᱜ ᱜᱮ ᱩᱱ ᱥᱚᱢᱚᱭ ᱡᱟᱦᱟᱸ ᱛᱤᱱᱟᱹᱜ ᱜᱮ ᱟᱭᱠᱟᱣ, ᱤᱱᱴᱟᱨᱱᱮᱥᱱᱟᱞ ᱥᱤᱵᱤᱞ ᱮᱵᱷᱤᱭᱮᱥᱚᱱ ᱚᱨᱜᱟᱱᱟᱭᱡᱮᱥᱚᱱ ᱨᱮᱱ ᱡᱟᱦᱟᱸ ᱛᱤᱱᱟᱹᱜ ᱜᱮ ᱢᱮᱢᱵᱟᱨ ᱠᱟᱱᱴᱨᱤ ᱠᱚ ᱛᱟᱦᱮᱸ ᱠᱟᱱᱟ, ᱤᱝᱞᱤᱥ ᱛᱮ ᱱᱚᱣᱟ ᱢᱤᱫᱴᱟᱝ ᱯᱷᱨᱮᱡᱮᱡᱽ ᱠᱚ ᱮᱰᱚᱯᱴ ᱠᱮᱜᱼᱟ, ᱢᱮ ᱰᱮ᱾ ᱱᱚᱣᱟ ᱡᱩᱫᱤ ᱡᱟᱦᱟᱸᱭ ᱜᱮ ᱯᱟᱭᱞᱚᱴ ᱮ ᱢᱮᱱᱟ, ᱢᱟᱱᱮ ᱩᱱᱤ ᱫᱚ ᱟᱹᱰᱤ ᱚᱥᱩᱵᱤᱫᱷᱟ ᱨᱮ ᱢᱮᱱᱟᱭᱟ ᱟᱨ ᱩᱱᱤ ᱫᱚ ᱤᱢᱤᱰᱤᱭᱮᱴ ᱮᱴᱮᱱᱥᱚᱱ ᱫᱚᱨᱠᱟᱨᱚᱜᱼᱟ᱾ ᱚᱱᱟ ᱠᱷᱟᱹᱛᱤᱨ ᱛᱮ ᱟᱫᱚ ᱯᱮ ᱫᱷᱟᱣ ᱠᱚ ᱢᱮᱱᱟ, ᱢᱮ ᱰᱮ, ᱢᱮ ᱰᱮ, ᱢᱮ ᱰᱮ᱾ ᱤᱱᱟᱹ ᱛᱟᱭᱚᱢ ᱟᱡ ᱡᱟᱦᱟᱸ ᱜᱮ ᱯᱨᱚᱵᱞᱮᱢ ᱦᱩᱭ ᱟᱠᱟᱱᱟ, ᱱᱚᱣᱟ ᱫᱚ ᱱᱚᱣᱟ ᱡᱟᱦᱟᱡᱽ ᱨᱮᱫᱚ ᱦᱩᱱᱟᱹᱝ ᱢᱮᱱ ᱞᱟᱹᱠᱛᱤ ᱠᱟᱱ ᱛᱟᱦᱮᱸᱫ, Mayday, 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 both engine has shut down. ᱟᱪᱪᱷᱟ, ᱚᱱᱟ ᱢᱮᱱ ᱞᱟᱹᱠᱛᱤ ᱠᱟᱱ ᱛᱟᱦᱮᱸᱫ᱾ ᱚᱱᱟ ᱢᱮᱱ ᱢᱟᱲᱟᱝ ᱨᱮᱜᱮ ᱱᱚᱣᱟ ᱫᱚ ᱦᱟᱸᱰᱮ ᱱᱟᱦᱟᱜ ᱮ ᱛᱩᱠᱩᱡ ᱠᱮᱜᱼᱟ ᱱᱟᱦᱟᱜ᱾ ᱛᱩᱠᱩᱡ᱾ ᱚᱱᱟ ᱦᱳᱥᱴᱮᱞ ᱨᱮ ᱛᱩᱠᱩᱡ ᱮᱱᱟ᱾ ᱤᱱᱟᱹ ᱠᱷᱟᱱ ᱜᱮ ᱮᱴᱤᱥᱤ ᱢᱮᱱ ᱨᱩᱣᱟᱹᱲ ᱠᱮᱜᱼᱟᱭ, Roger Mayday, runway in use ᱱᱚᱣᱟ ᱠᱟᱱᱟ, ᱣᱤᱱᱰ ᱱᱚᱣᱟ ᱠᱟᱱᱟ, ᱟᱢ ᱡᱟᱦᱟᱸ ᱨᱟᱱᱣᱮ ᱨᱮᱜᱮ ᱟᱢ ᱦᱮᱡ ᱠᱟᱛᱮ ᱦᱤᱡᱩᱜ ᱢᱮ, ᱟᱬᱜᱚᱱ ᱢᱮ᱾ ᱩᱱ ᱥᱚᱢᱚᱭ ᱡᱟᱦᱟᱸ ᱜᱮ ᱡᱩᱫᱤ ᱡᱟᱦᱟᱡᱽ ᱠᱚ ᱟᱬᱜᱚᱱ ᱠᱟᱱ ᱛᱟᱦᱮᱸᱫ ᱮᱴᱟᱜᱟᱜ ᱠᱚ, ᱡᱟᱦᱟᱸ ᱠᱚ ᱰᱤᱯᱟᱨᱪᱟᱨ ᱮᱫ ᱛᱟᱦᱮᱸᱫ, ᱚᱱᱟ ᱠᱚᱫᱚ ᱠᱚ ᱥᱟᱦᱟ ᱠᱟᱛᱮ ᱱᱩᱭ ᱞᱟᱹᱜᱤᱫ ᱠᱚ ᱟᱲᱟᱜ ᱠᱮᱭᱟ ᱟᱨ ᱚᱱᱟ ᱟᱬᱜᱚ ᱠᱮᱭᱟ᱾ ᱮᱱᱠᱷᱟᱱ ᱚᱱᱟ ᱥᱩᱡᱳᱜᱽ ᱜᱮ ᱵᱟᱭ ᱧᱟᱢᱟ᱾ ᱢᱤᱫᱴᱟᱝ ᱤᱧᱡᱤᱱ ᱡᱩᱫᱤ ᱪᱟᱞᱟᱣ ᱠᱚᱜᱼᱟ ᱦᱩᱱᱟᱹᱝ, ᱱᱚᱣᱟ ᱫᱚ ᱮᱠᱫᱚᱢ ᱟᱨᱟᱢ ᱛᱮ ᱟᱬᱜᱚ ᱠᱚᱜᱼᱟ ᱦᱩᱱᱟᱹᱝ᱾ ᱱᱚᱣᱟ ᱫᱚ ᱪᱮᱫ ᱠᱷᱟᱹᱛᱤᱨ ᱛᱮ ᱵᱟᱨᱭᱟ ᱤᱧᱡᱤᱱ ᱥᱟᱴᱰᱟᱣᱩᱱ ᱮᱱᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱚᱣᱟ ᱫᱚ ᱡᱚᱠᱷᱚᱱ ᱱᱟᱦᱟᱜ ᱤᱱᱠᱩᱭᱟᱨᱤ ᱠᱚᱢᱯᱞᱤᱴᱚᱜᱼᱟ ᱵᱚᱱ ᱵᱟᱰᱟᱭᱟ᱾ ᱟᱨ ᱤᱧ ᱩᱭᱦᱟᱹᱨᱮᱜ ᱟᱹᱧ ᱱᱟᱦᱟᱜ, ᱢᱟᱱᱮ 6 ᱪᱟᱸᱫᱚ ᱵᱷᱤᱛᱨᱤ ᱛᱮᱜᱮ ᱱᱚᱣᱟ ᱤᱱᱠᱩᱭᱟᱨᱤ ᱠᱚᱫᱚ ᱠᱚ ᱠᱚᱢᱯᱞᱤᱴᱚᱜᱼᱟ, ᱢᱚᱴᱟᱢᱩᱴᱤ ᱚᱱᱠᱟ ᱞᱟᱜᱟᱜᱼᱟ᱾ ᱮᱱᱠᱷᱟᱱ ᱢᱟᱱᱚᱛᱟᱱ ᱥᱚᱝᱠᱚᱨ ᱢᱟᱨᱰᱤ ᱜᱚᱢᱠᱮ, ᱱᱚᱣᱟ ᱤᱫᱤ ᱠᱟᱛᱮ ᱢᱟ ᱟᱹᱰᱤ ᱜᱮᱞᱟᱝ ᱜᱟᱞᱢᱟᱨᱟᱣ ᱠᱮᱜᱼᱟ, ᱟᱹᱰᱤᱜᱟᱱ ᱫᱟᱢᱟᱱ ᱫᱟᱢᱟᱱ ᱠᱟᱛᱷᱟ ᱵᱤᱱ ᱞᱟᱹᱭᱟᱫ ᱵᱚᱱᱟ ᱱᱚᱣᱟ ᱤᱫᱤ ᱠᱟᱛᱮ, ᱱᱚᱣᱟ ᱩᱰᱟᱹᱱ ᱜᱟᱹᱰᱤ ᱤᱫᱤ ᱠᱟᱛᱮ ᱪᱮᱫ ᱠᱚ ᱮᱱᱠᱷᱟᱱ ᱟᱵᱚ ᱯᱨᱤᱠᱚᱥᱚᱱ ᱦᱟᱛᱟᱣ ᱞᱟᱹᱠᱛᱤᱜ ᱠᱟᱱᱟ᱾ ᱡᱟᱦᱟᱸᱭ ᱠᱚᱠᱚ ᱱᱚᱣᱟ ᱩᱰᱟᱹᱱ ᱜᱟᱹᱰᱤ ᱛᱮ ᱡᱟᱦᱟᱸᱭ ᱠᱚ ᱪᱟᱞᱟᱜ ᱥᱟᱱᱟ ᱠᱚᱣᱟ, ᱩᱱᱠᱩ ᱪᱮᱫ ᱞᱮᱠᱟ ᱯᱨᱤᱠᱚᱥᱚᱱ ᱦᱟᱛᱟᱣ ᱠᱟᱛᱮ ᱪᱟᱞᱟᱜ ᱞᱟᱹᱠᱛᱤᱜ ᱠᱟᱱ ᱛᱟᱠᱚᱣᱟ, ᱚᱱᱟ ᱠᱟᱹᱴᱤᱡ ᱵᱤᱱ ᱪᱟᱞ ᱟᱠᱚ ᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱞᱟᱦᱟᱛᱮ ᱡᱟᱦᱟᱸᱧ ᱢᱮᱱ ᱠᱮᱜᱼᱟ ᱡᱮ ᱡᱟᱦᱟᱡᱽ ᱛᱮ ᱦᱤᱡᱩᱜ ᱥᱮᱱᱚᱜ ᱫᱚ ᱡᱚᱛᱚ ᱠᱷᱚᱱ ᱥᱮᱯᱷᱮᱥᱴ ᱢᱳᱰ ᱠᱟᱱᱟ᱾ ᱟᱪᱪᱷᱟ᱾ ᱢᱟᱱᱮ ᱱᱚᱝᱠᱟ ᱮᱠᱥᱤᱰᱮᱱᱴ ᱫᱚ ᱟᱹᱰᱤ ᱜᱮ ᱦᱚᱭᱛᱳ 10 ᱵᱚᱪᱷᱚᱨ, 20 ᱵᱚᱪᱷᱚᱨ, 30 ᱵᱚᱪᱷᱚᱨ ᱱᱚᱝᱠᱟ ᱴᱟᱴᱠᱟ ᱦᱩᱭᱩᱜᱼᱟ᱾ ᱢᱟᱱᱮ ᱡᱟᱦᱟᱸ ᱛᱤᱥ ᱠᱚᱨᱮ ᱡᱟᱦᱟᱸ ᱛᱤᱥ ᱠᱚᱨᱮ ᱢᱤᱫᱴᱟᱝ ᱜᱟᱱ ᱦᱩᱭᱱᱟ, ᱦᱩᱭᱱᱟ, ᱢᱮᱱᱠᱷᱟᱱ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱚ ᱱᱚᱣᱟ ᱟᱹᱰᱤ ᱥᱚᱱᱛᱚᱨᱚᱜ ᱨᱮᱭᱟᱜ ᱠᱟᱛᱷᱟ ᱦᱚᱸ ᱵᱟᱝ ᱠᱟᱱᱟ, ᱟᱨ ᱡᱟᱦᱟᱸ ᱱᱚᱨᱢᱟᱞ ᱵᱚᱱ ᱦᱤᱡᱩᱜ ᱥᱮᱱᱚᱜ ᱠᱟᱱᱟ ᱚᱱᱠᱟ ᱛᱮᱜᱮ ᱵᱚᱱ ᱪᱟᱞᱟᱜ ᱢᱟ, ᱵᱚᱛᱚᱨᱚᱜ ᱨᱮᱭᱟᱜ ᱠᱟᱛᱷᱟ ᱦᱚᱸ ᱠᱟᱛᱷᱟ ᱵᱟᱝ ᱠᱟᱱᱟ᱾ ᱢᱟᱱᱮ ᱛᱟᱲᱟᱢ ᱛᱟᱲᱟᱢ ᱛᱮᱦᱚᱸ ᱵᱚᱱ ᱛᱚᱦᱚᱫᱚᱜ ᱠᱟᱱᱟ, ᱚᱱᱠᱟᱱ ᱡᱤᱱᱤᱥ ᱠᱟᱱᱟ ᱱᱚᱣᱟ ᱫᱚ᱾ ᱟᱵᱚ ᱛᱟᱲᱟᱢ ᱛᱮᱦᱚᱸ ᱛᱚ ᱪᱟᱞᱟᱜ ᱠᱟᱱᱟ, ᱢᱚᱴᱚᱨ ᱥᱟᱭᱠᱮᱞ ᱛᱮᱢ ᱪᱟᱞᱟᱜ ᱠᱟᱱᱟ, ᱥᱟᱭᱠᱮᱞ ᱛᱮᱢ ᱪᱟᱞᱟᱜ ᱠᱟᱱᱟ, ᱚᱸᱰᱮ ᱟᱢ ᱡᱩᱫᱤ ᱡᱟᱦᱟᱸᱭ ᱴᱷᱚᱠᱟᱣ ᱜᱚᱫ ᱠᱟᱜ ᱢᱮᱭᱟᱭ ᱮᱴᱟᱜ ᱜᱟᱹᱰᱤ ᱠᱚᱛᱮ, ᱚᱱᱠᱟ ᱦᱚᱸ ᱦᱩᱭᱩᱜ ᱠᱟᱱ ᱜᱮᱭᱟ᱾ ᱢᱟᱱᱮ ᱚᱱᱠᱟᱱ ᱡᱤᱱᱤᱥ ᱠᱟᱱ ᱜᱮᱭᱟ᱾ ᱚᱱᱠᱟ ᱡᱤᱱᱤᱥ ᱠᱟᱱ ᱜᱮᱭᱟ᱾ ᱟᱫᱚ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ ᱡᱮ ᱱᱚᱣᱟ ᱡᱤᱱᱤᱥ ᱦᱩᱭᱮᱱᱟ᱾ ᱱᱚᱝᱠᱟ ᱫᱚ ᱟᱹᱰᱤ ᱨᱮᱭᱟᱨ ᱜᱮ ᱦᱩᱭᱩᱜᱼᱟ᱾ ᱟᱨ ᱚᱱᱟ ᱦᱚᱸ ᱵᱳᱭᱤᱝ 787 ᱰᱨᱤᱢ ᱞᱟᱭᱱᱟᱨ ᱞᱮᱠᱟᱱ ᱡᱟᱦᱟᱡᱽ, ᱡᱟᱦᱟᱸ ᱟᱹᱰᱤ ᱥᱚᱯᱷᱤᱥᱴᱤᱠᱮᱴᱮᱰ ᱡᱟᱦᱟᱡᱽ ᱠᱟᱱᱟ᱾ ᱟᱪᱪᱷᱟ, ᱮᱱᱟᱝ ᱢᱤᱫᱴᱟᱝ ᱚᱱᱟ CVR ᱵᱟᱹᱧ ᱩᱭᱦᱟᱹᱨᱮᱫ ᱛᱟᱦᱮᱸᱫ᱾ ᱚᱱᱟ ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱠᱚᱠᱯᱤᱴ ᱵᱷᱚᱭᱮᱥ ᱨᱮᱠᱚᱨᱰᱟᱨ᱾ ᱟᱪᱪᱷᱟ, ᱟᱪᱪᱷᱟ᱾ ᱦᱳᱭ, ᱦᱳᱭ᱾ ᱢᱟᱱᱮ ᱚᱸᱰᱮ ᱡᱟᱦᱟᱸ ᱠᱚᱠᱯᱤᱴ ᱨᱮ ᱡᱟᱦᱟᱸ ᱜᱮᱠᱚ ᱟᱞᱳᱪᱚᱱᱟᱭᱟ, ᱜᱟᱞᱢᱟᱨᱟᱣ ᱠᱚ, ᱮᱠᱫᱚᱢ᱾ ᱡᱚᱛᱚᱣᱟᱜ ᱚᱱᱟ ᱱᱚᱣᱟ ᱨᱮ ᱨᱮᱠᱚᱨᱰᱚᱜᱼᱟ᱾ ᱨᱮᱠᱚᱨᱰᱚᱜᱼᱟ᱾ ᱦᱳᱭ, ᱟᱪᱪᱷᱟ᱾ ᱚᱱᱟ ᱵᱟᱹᱧ ᱩᱭᱦᱟᱹᱨᱮᱫ ᱛᱟᱦᱮᱸᱫ᱾ ᱢᱟᱱᱮ ᱱᱤᱛᱚᱜ ᱩᱭᱦᱟᱹᱨ ᱧᱟᱢ ᱜᱚᱫ ᱠᱮᱫᱟ᱾ ᱵᱟᱭ ᱨᱟᱠᱟᱵ, ᱯᱷᱳᱴᱳ ᱠᱚᱫᱚ ᱯᱷᱳᱴᱳ ᱫᱚ ᱵᱟᱝ, ᱠᱷᱟᱹᱞᱤ ᱵᱷᱚᱭᱮᱥ ᱛᱮᱫ, ᱵᱷᱚᱭᱮᱥ ᱛᱮᱫ᱾ ᱟᱪᱪᱷᱟ᱾ ᱱᱚᱣᱟ ᱩᱰᱟᱹᱱ ᱜᱟᱹᱰᱤ ᱡᱟᱦᱟᱸ ᱠᱨᱮᱥ ᱮᱱᱟ, 171᱾ Air India 171᱾ ᱟᱪᱪᱷᱟ᱾ ᱟᱫᱚ ᱱᱚᱣᱟ ᱫᱚ ᱚᱱᱟ ᱡᱟᱦᱟᱡᱽ ᱨᱮᱱᱟᱜ ᱱᱟᱢᱵᱟᱨ ᱠᱟᱱᱟ ᱥᱮ? ᱦᱳᱭ, ᱯᱷᱞᱟᱭᱤᱴ ᱱᱟᱢᱵᱟᱨ᱾ ᱯᱷᱞᱟᱭᱤᱴ ᱱᱟᱢᱵᱟᱨ ᱠᱟᱱᱟ᱾ Flight number. ᱟᱪᱪᱷᱟ, ᱱᱚᱣᱟ ᱵᱳᱭᱤᱝ ᱡᱟᱦᱟᱸ ᱵᱤᱱ ᱢᱮᱱᱟ, ᱵᱳᱭᱤᱝ 787 ᱰᱨᱤᱢ ᱞᱟᱭᱱᱟᱨ᱾ ᱰᱨᱤᱢ ᱞᱟᱭᱱᱟᱨ᱾ ᱟᱪᱪᱷᱟ, ᱱᱚᱣᱟ ᱫᱚ ᱚᱱᱟ ᱟᱢᱮᱨᱤᱠᱟ ᱠᱷᱚᱱ ᱥᱮ ᱚᱠᱟ ᱠᱷᱚᱱ ᱠᱚ ᱵᱳᱭᱤᱝ ᱠᱳᱢᱯᱟᱱᱤ ᱱᱚᱣᱟ ᱫᱚᱠᱚ ᱵᱮᱱᱟᱣᱟ᱾ ᱚᱱᱟ ᱠᱳᱢᱯᱟᱱᱤ ᱫᱚ ᱚᱠᱟ ᱨᱤᱱᱤᱡ ᱠᱟᱱᱟᱭ? ᱩᱱᱤ ᱫᱚ ᱟᱢᱮᱨᱤᱠᱟ ᱨᱤᱱᱤᱡ ᱠᱟᱱᱟᱭ᱾ ᱟᱢᱮᱨᱤᱠᱟ᱾ ᱦᱳᱭ᱾ ᱟᱨ ᱱᱚᱣᱟ ᱠᱳᱢᱯᱟᱱᱤ ᱟᱨ ᱱᱚᱣᱟ ᱡᱟᱦᱟᱡᱽ, ᱡᱟᱦᱟᱸ ᱵᱳᱭᱤᱝ 787, ᱡᱟᱦᱟᱸ 2003-4 ᱨᱮᱠᱚ ᱵᱮᱱᱟᱣ ᱠᱮᱜᱼᱟ, ᱠᱚᱢᱟᱨᱥᱤᱭᱟᱞᱤ ᱡᱚᱠᱷᱚᱱ ᱟᱹᱠᱷᱨᱤᱧ ᱠᱚ ᱮᱦᱚᱵ ᱠᱮᱜᱼᱟ 2009 ᱥᱮᱫ, ᱟᱹᱰᱤ ᱜᱮ ᱱᱚᱣᱟ ᱫᱚ ᱟᱹᱰᱤ ᱡᱚᱛᱚ ᱠᱷᱚᱱ ᱥᱮᱯᱷᱮᱥᱴ ᱡᱟᱦᱟᱡᱽ ᱠᱟᱱᱟ ᱱᱤᱛ ᱫᱷᱟᱹᱵᱤᱡᱟᱜ᱾ ᱟᱪᱪᱷᱟ᱾ ᱟᱨ ᱱᱚᱣᱟ ᱵᱳᱭᱤᱝ ᱫᱚ ᱯᱨᱚᱛᱷᱚᱢ, ᱵᱳᱭᱤᱝ 787 ᱫᱚ ᱯᱩᱨᱟᱹ ᱣᱟᱨᱞᱰ ᱨᱮ ᱡᱟᱦᱟᱸ ᱛᱤᱱᱟᱹᱜ ᱜᱮ ᱩᱰᱟᱹᱜ ᱠᱟᱱᱟ, 1200 ᱠᱟᱪᱷᱟ ᱠᱟᱪᱷᱤ ᱡᱟᱦᱟᱸᱧ ᱞᱟᱹᱭ ᱠᱮᱜᱼᱟ, ᱚᱱᱟᱨᱮ ᱯᱨᱚᱛᱷᱚᱢ ᱱᱚᱣᱟ ᱵᱳᱭᱤᱝ 787 ᱫᱚ ᱟᱵᱚ ᱵᱷᱟᱨᱚᱛ ᱨᱮ ᱱᱚᱣᱟ ᱮᱠᱥᱤᱰᱮᱱᱴ ᱦᱩᱭ ᱟᱠᱟᱱᱟ᱾ ᱢᱟᱱᱮ ᱱᱚᱣᱟ ᱨᱮ ᱠᱚ ᱠᱚᱢ ᱥᱮ ᱠᱚᱢ ᱚᱱᱟᱨᱮ ᱛᱤᱱᱟᱹᱜ 242 ᱥᱮ ᱛᱤᱱᱟᱹᱜ ᱯᱮᱥᱮᱧᱡᱟᱨ ᱠᱚ ᱛᱟᱦᱮᱸ ᱠᱟᱱᱟ᱾ ᱦᱳᱭ ᱵᱟᱹᱵᱩ᱾ ᱱᱚᱣᱟ ᱡᱟᱦᱟᱸ ᱠᱨᱮᱥ ᱮᱱᱟ, ᱦᱳᱭ᱾ ᱚᱸᱰᱮ ᱠᱷᱚᱱ ᱚᱱᱟ ᱢᱩᱫᱽ ᱨᱮ ᱠᱷᱚᱱ ᱢᱟᱱᱮ 241 ᱡᱚᱱ ᱫᱚᱠᱚ ᱪᱟᱵᱟ ᱩᱛᱟᱹᱨ ᱮᱱᱟ, ᱮᱠᱫᱚᱢ ᱜᱚᱡ ᱮᱱᱟ ᱠᱚ᱾ ᱦᱳᱭ᱾ ᱢᱤᱫᱴᱟᱝ ᱢᱟᱛᱨᱚᱭ ᱵᱟᱧᱪᱟᱣ ᱟᱠᱟᱱ ᱛᱟᱦᱮᱸᱫ᱾ ᱦᱳᱭ, ᱚᱱᱟ ᱫᱚ 242 ᱨᱮᱫᱚ 230 ᱫᱚᱠᱚ ᱯᱮᱥᱮᱧᱡᱟᱨ ᱠᱟᱱᱟ᱾ ᱟᱪᱪᱷᱟ᱾ ᱟᱨ 10 ᱡᱚᱱ ᱫᱚ ᱮᱭᱟᱨ ᱦᱳᱥᱴᱮᱥ, ᱡᱟᱦᱟᱸᱭ ᱠᱮᱵᱤᱱ ᱠᱨᱩ ᱠᱚ ᱢᱮᱛᱟ ᱠᱚᱣᱟ᱾ ᱟᱪᱪᱷᱟ, ᱟᱪᱪᱷᱟ, ᱟᱪᱪᱷᱟ᱾ ᱟᱨ ᱵᱟᱨ ᱦᱚᱲ ᱫᱚᱠᱤᱱ ᱯᱟᱭᱞᱚᱴ ᱠᱟᱱ ᱛᱟᱵᱚᱱᱟ, ᱢᱤᱫᱴᱮᱱ ᱯᱟᱭᱞᱚᱴ ᱤᱱ ᱠᱚᱢᱟᱱᱰ ᱮᱱᱰ ᱢᱤᱫᱴᱟᱝ ᱯᱷᱟᱥᱴ ᱚᱯᱷᱤᱥᱟᱨ᱾ ᱢᱟᱱᱮ ᱡᱚᱛᱚ ᱠᱚᱛᱮ 242᱾ 242᱾ ᱟᱨ ᱡᱟᱦᱟᱸ ᱦᱳᱥᱴᱮᱞ ᱨᱮ ᱡᱟᱦᱟᱸ ᱨᱮ ᱛᱩᱠᱩᱡ ᱟᱠᱟᱱᱟ ᱱᱚᱣᱟ ᱡᱟᱦᱟᱡᱽ, ᱚᱸᱰᱮ ᱡᱟᱦᱟᱸ ᱟᱵᱚᱨᱮᱱ ᱰᱚᱠᱴᱚᱨ ᱠᱚ, ᱠᱚᱲᱟ ᱠᱚ, ᱡᱟᱦᱟᱸ ᱠᱩᱲᱤ ᱜᱤᱫᱽᱨᱟᱹ ᱠᱚ ᱡᱟᱦᱟᱸᱭ ᱠᱚ ᱫᱟᱠᱟ ᱠᱚᱠᱚ ᱡᱚᱢᱮᱫ ᱛᱟᱦᱮᱸᱫ, ᱩᱱᱠᱩ ᱨᱮ ᱠᱤᱪᱷᱩ ᱜᱟᱱ ᱦᱚᱲ ᱠᱚ ᱵᱚᱸᱜᱟ ᱛᱟᱞᱟ ᱟᱠᱟᱱᱟ᱾ ᱟᱨ ᱡᱟᱦᱟᱸ ᱨᱮ ᱧᱩᱨ ᱮᱱᱟ, ᱚᱱᱟ ᱞᱟᱛᱟᱨ ᱨᱮ ᱡᱟᱦᱟᱸ ᱛᱤᱱᱟᱹᱜ ᱦᱚᱲ ᱠᱚᱠᱚ ᱛᱟᱦᱮᱸ ᱠᱟᱱᱟ, ᱰᱚᱠᱴᱚᱨ ᱠᱚ, ᱱᱚᱨᱢᱟᱞ ᱦᱚᱲ ᱠᱚᱦᱚᱸ, ᱥᱤᱴᱤᱡᱮᱱ ᱠᱚᱦᱚᱸ, ᱩᱱᱠᱩ ᱢᱤᱞᱟᱹᱣ ᱢᱤᱞᱤ ᱛᱮ ᱢᱚᱴᱟᱢᱩᱴᱤ ᱠᱟᱪᱷᱟ ᱠᱟᱪᱷᱤ ᱵᱟᱝ ᱨᱮᱦᱚᱸ 300 ᱦᱚᱲ ᱜᱟᱱ ᱪᱮᱫ ᱪᱚᱝ ᱠᱚ ᱵᱚᱸᱜᱟ ᱦᱚᱲ᱾ ᱵᱚᱸᱜᱟ ᱦᱚᱲ ᱟᱠᱟᱱᱟ᱾ ᱟᱪᱪᱷᱟ᱾ ᱱᱟᱢᱵᱟᱨ ᱫᱚ ᱱᱟᱜ ᱮᱠᱡᱮᱠᱴ ᱤᱧ ᱫᱚ ᱱᱟᱜ ᱵᱟᱹᱧ ᱢᱮᱱ ᱫᱟᱲᱮᱭᱟᱜ ᱠᱟᱱᱟ᱾ ᱟᱪᱪᱷᱟ, ᱢᱟᱱᱮ ᱚᱱᱟ ᱦᱳᱥᱴᱮᱞ ᱨᱮᱱ ᱦᱚᱸᱠᱚ ᱜᱚᱡ ᱟᱠᱟᱱᱟ, ᱰᱟᱠᱛᱟᱨ ᱮᱠᱫᱚᱢ, ᱠᱚ, ᱡᱟᱦᱟᱸᱭ ᱠᱚᱠᱚ ᱛᱟᱦᱮᱸ ᱠᱟᱱᱟ᱾ ᱮᱠᱫᱚᱢ, ᱰᱟᱠᱛᱟᱨ ᱠᱚ ᱩᱱᱠᱩ ᱫᱚᱠᱚ ᱢᱮᱱᱟ ᱫᱟᱠᱟ ᱠᱚᱠᱚ ᱡᱚᱢᱮᱫ ᱛᱟᱦᱮᱸᱫ᱾ ᱦᱳᱭ, ᱫᱟᱠᱟ ᱠᱚ ᱡᱚᱢᱮᱫ ᱛᱟᱦᱮᱸᱫ᱾ ᱮᱱᱠᱷᱟᱱ ᱟᱹᱰᱤ ᱫᱟᱢᱟᱱ ᱠᱟᱛᱷᱟ ᱜᱮᱢ ᱞᱟᱹᱭᱟᱫ ᱵᱚᱱᱟ᱾ ᱟᱨ ᱡᱟᱦᱟᱸᱭ ᱠᱚ ᱱᱚᱜᱼᱚ ᱱᱚᱝᱠᱟ, ᱡᱟᱦᱟᱸᱭ ᱠᱚ ᱱᱚᱣᱟ ᱯᱷᱞᱟᱭᱤᱴ ᱛᱮᱯᱮ ᱪᱟᱞᱟᱜ ᱠᱟᱱ ᱛᱟᱵᱚᱱᱟ, ᱱᱚᱣᱟ ᱩᱰᱟᱹᱱ ᱜᱟᱹᱰᱤ ᱛᱮᱯᱮ ᱪᱮᱛᱟᱱ ᱪᱮᱛᱟᱱ ᱛᱮᱯᱮ ᱪᱟᱞᱟᱜᱼᱟ, ᱮᱱᱠᱷᱟᱱ ᱵᱚᱛᱚᱨᱚᱜ ᱨᱮᱱᱟᱜ ᱫᱚ ᱡᱟᱦᱟᱱ ᱡᱤᱱᱤᱥ ᱫᱚ ᱵᱟᱝ ᱠᱟᱱᱟ᱾ ᱵᱟᱝ᱾ ᱟᱨᱟᱢ ᱛᱮᱯᱮ ᱦᱮᱡ ᱥᱮᱱ ᱫᱟᱲᱮᱭᱟᱜᱼᱟ᱾ ᱟᱸᱡᱚᱢ ᱛᱮᱫᱚ ᱵᱚᱛᱚᱨ ᱜᱮ ᱵᱩᱡᱷᱟᱹᱜᱼᱟ, ᱦᱚᱭ ᱨᱤᱧ ᱚᱴᱟᱝᱚᱜ ᱠᱟᱱᱟ, ᱢᱮᱱᱠᱷᱟᱱ ᱱᱚᱜᱼᱚ ᱱᱚᱣᱟ ᱡᱟᱦᱟᱸ ᱛᱟᱲᱟᱢ ᱛᱮᱵᱚᱱ ᱪᱟᱞᱟᱜ ᱠᱟᱱᱟ, ᱛᱚᱦᱚᱫ ᱦᱟᱲᱟᱜ ᱢᱟ ᱢᱮᱱᱟᱜ ᱜᱮᱭᱟ, ᱢᱚᱴᱚᱨ ᱥᱟᱭᱠᱮᱞ ᱛᱮ, ᱜᱟᱹᱰᱤ ᱠᱚᱛᱮ ᱵᱚᱱ ᱪᱟᱞᱟᱜ ᱠᱟᱱ ᱜᱮᱭᱟ, ᱟᱭᱢᱟ ᱨᱚᱠᱚᱢ ᱦᱚᱨ ᱠᱚᱨᱮ ᱚᱜᱷᱚᱴᱚᱱ ᱠᱚ ᱦᱩᱭ ᱵᱟᱲᱟᱜ ᱠᱟᱱ ᱜᱮᱭᱟ᱾ ᱚᱱᱮ ᱚᱱᱠᱟ ᱜᱮ ᱱᱚᱣᱟ ᱦᱚᱸ ᱚᱜᱷᱚᱴᱚᱱ ᱦᱩᱭ ᱟᱠᱟᱱᱟ, ᱮᱱᱠᱷᱟᱱ ᱵᱚᱛᱚᱨᱚᱜ ᱨᱮᱱᱟᱜ ᱠᱟᱛᱷᱟ ᱫᱚ ᱵᱟᱝ ᱠᱟᱱᱟ, ᱡᱟᱦᱟᱸ ᱱᱩᱠᱤᱱ ᱜᱚᱢᱠᱮ ᱛᱤᱠᱤᱱ ᱠᱤᱱ ᱢᱮᱱ ᱠᱮᱜᱼᱟ᱾ ᱮᱱᱠᱷᱟᱱ ᱜᱚᱢᱠᱮ, ᱟᱹᱰᱤ ᱜᱮᱞᱟᱝ ᱜᱟᱞᱢᱟᱨᱟᱣ ᱠᱮᱜᱼᱟ᱾ ᱮᱱᱠᱷᱟᱱ ᱛᱮᱦᱮᱧᱟᱜ ᱱᱚᱣᱟ ᱜᱟᱞᱢᱟᱨᱟᱣ ᱫᱚᱞᱟᱝ ᱢᱩᱪᱟᱹᱫᱟ᱾ ᱮᱱᱠᱷᱟᱱ ᱢᱟ ᱮᱱᱠᱷᱟᱱ ᱤᱧ ᱫᱷᱚᱱᱚᱱᱡᱚᱭ ᱥᱚᱨᱮᱱ, ᱱᱚᱣᱟ ᱱᱤᱭᱩ ᱴᱟᱣᱩᱱ ᱠᱷᱚᱱ, ᱠᱳᱞᱠᱟᱛᱟ ᱱᱤᱭᱩ ᱴᱟᱣᱩᱱ ᱠᱷᱚᱱ ᱤᱧ ᱫᱷᱚᱱᱚᱱᱡᱚᱭ ᱥᱚᱨᱮᱱ, ᱥᱟᱶᱛᱮ ᱠᱮᱢᱨᱟᱢᱮᱱ ᱥᱟᱹᱜᱩᱱ ᱥᱚᱨᱮᱱ ᱢᱮᱱᱟᱭᱟ᱾ ᱢᱟ ᱛᱚᱵᱮ ᱥᱟᱱᱟᱢ ᱠᱚᱜᱮ ᱛᱮᱦᱮᱧ ᱠᱟᱨ ᱞᱮᱠᱟ ᱫᱚ ᱡᱚᱦᱟᱨ᱾ ᱥᱟᱱᱟᱢ ᱠᱚ ᱡᱚᱦᱟᱨ᱾